ᱦᱳᱭ, ᱢᱟ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱵᱞᱚᱜ ᱯᱟᱦᱴᱟ ᱥᱮᱫ ᱠᱷᱚᱱ᱾ ᱟᱨ ᱛᱮᱦᱮᱧ ᱫᱚ ᱠᱟᱹᱴᱤᱡ ᱮᱠᱥᱟᱭᱴᱮᱰ ᱢᱮᱱᱟᱜ ᱞᱤᱧᱟ, ᱠᱟᱨᱚᱱ ᱫᱚ ᱱᱚᱣᱟ ᱠᱟᱱᱟ, ᱥᱟᱶᱛᱟ ᱟᱹᱵᱤᱱ ᱢᱟ ᱪᱮᱥᱴᱟᱭᱮᱫᱼᱟ ᱟᱵᱚ ᱠᱷᱮᱨᱣᱟᱞ ᱥᱳᱥᱟᱭᱴᱤ ᱨᱮ, ᱟᱵᱚ ᱟᱹᱫᱤᱵᱟᱹᱥᱤ ᱥᱳᱥᱟᱭᱴᱤ ᱨᱮ ᱡᱟᱦᱟᱸ ᱛᱤᱱᱟᱹᱜ ᱱᱚᱝᱠᱟᱱᱟᱜ ᱠᱟᱛᱷᱟ ᱵᱟᱨᱛᱟ, ᱱᱤᱭᱩᱡᱽ ᱠᱚ ᱢᱮᱱᱟᱜᱼᱟ, ᱠᱷᱚᱵᱚᱨ ᱠᱚ ᱢᱮᱱᱟᱜᱼᱟ, ᱱᱚᱣᱟ ᱠᱚᱭ ᱛᱚᱞᱟᱥ ᱟᱵᱚᱱᱟ ᱟᱨ ᱟᱹᱜᱩ ᱟᱵᱚᱱᱟ᱾ ᱢᱮᱱᱠᱷᱟᱱ ᱛᱮᱦᱮᱧ ᱫᱚ ᱟᱹᱰᱤ ᱥᱟᱺᱜᱤᱧ ᱫᱤᱥᱚᱢ ᱪᱟᱞᱟᱜ ᱦᱩᱭᱩᱜ ᱠᱟᱱᱟ, ᱢᱮᱱᱫᱚ ᱛᱨᱤᱯᱩᱨᱟ ᱫᱤᱥᱚᱢ ᱛᱮ᱾ ᱛᱚ ᱵᱟᱲᱟᱭ ᱜᱮᱭᱟᱵᱚᱱ ᱥᱟᱶᱛᱟ ᱨᱮᱱᱟᱜ ᱡᱟᱦᱟᱸ ᱮᱰᱨᱮᱥ ᱠᱟᱱ ᱛᱟᱭᱟ, ᱱᱩᱭ ᱢᱟ ᱦᱟᱸᱜ ᱵᱮᱝᱜᱚᱞ ᱯᱚᱱᱚᱛ ᱨᱮᱱ ᱠᱟᱱᱟᱭ, ᱵᱟᱸᱠᱩᱲᱟ ᱰᱤᱥᱴᱨᱤᱠᱴ᱾ ᱛᱚ ᱡᱟᱦᱟᱸ ᱥᱟᱺᱜᱤᱧ ᱫᱤᱥᱚᱢ ᱠᱷᱚᱱᱟᱜ ᱪᱟᱞᱟᱜ ᱦᱩᱭᱩᱜ ᱠᱟᱱᱟ, ᱚᱱᱟ ᱞᱟᱹᱜᱤᱫ ᱛᱮ ᱛᱮᱦᱮᱧ 23/2/2025, ᱟᱹᱞᱤᱧ ᱦᱟᱸᱜ ᱥᱮᱛᱟᱜ ᱨᱮ ᱩᱰᱩᱠ ᱠᱟᱱᱟ, ᱢᱚᱴᱟᱢᱩᱴᱤ 6 ᱵᱟᱡᱟ ᱚᱠᱛᱚ ᱠᱚᱨᱮ᱾ ᱛᱚ ᱱᱤᱛᱚᱜ ᱯᱷᱟᱭᱱᱟᱞᱤ ᱟᱹᱞᱤᱧ 12ᱴᱟ ᱵᱟᱡᱟᱣ ᱛᱮ ᱪᱟᱞᱟᱜ ᱠᱟᱱᱟ᱾ ᱟᱨ ᱱᱤᱛᱚᱜ ᱢᱮᱱᱟᱜ ᱞᱤᱧᱟᱹ ᱡᱟᱦᱟᱸ ᱫᱚ ᱜᱟᱛᱮ ᱜᱚᱢᱠᱮ ᱞᱟᱹᱭ ᱠᱮᱫ ᱜᱮᱭᱟ, ᱫᱩᱨᱜᱟᱯᱩᱨ ᱟᱹᱞᱤᱧ ᱫᱮᱡ ᱟᱠᱟᱱᱟ᱾ ᱫᱩᱨᱜᱟᱯᱩᱨ ᱴᱩ ᱦᱟᱣᱲᱟ ᱡᱟᱦᱟᱸ ᱴᱨᱮᱱ ᱠᱟᱱᱟ, ᱟᱨ ᱦᱟᱣᱲᱟ ᱠᱷᱚᱱ ᱜᱟᱛᱮ ᱜᱚᱢᱠᱮ ᱞᱟᱹᱭ ᱠᱮᱫᱟ ᱟᱹᱞᱤᱧᱟᱜ ᱴᱮᱠᱥᱤ ᱨᱤᱡᱟᱨᱵᱷ ᱞᱟᱜᱟᱣ ᱞᱤᱧᱟᱹ, ᱡᱟᱦᱟᱸ ᱫᱚ ᱫᱚᱢᱫᱚᱢ ᱮᱭᱟᱨᱯᱳᱨᱴ, ᱡᱟᱦᱟᱸ ᱠᱳᱞᱠᱟᱛᱟ ᱨᱮᱱᱟᱜ ᱟᱹᱰᱤ ᱢᱟᱨᱟᱝ ᱤᱱᱴᱟᱨᱱᱮᱥᱱᱟᱞ ᱮᱭᱟᱨᱯᱳᱨᱴ ᱠᱟᱱ ᱛᱟᱵᱚᱱᱟ᱾ ᱟᱨ ᱚᱱᱟ ᱠᱷᱚᱱ ᱟᱹᱞᱤᱧ ᱪᱟᱞᱟᱜᱼᱟ ᱡᱟᱦᱟᱸ ᱟᱵᱚ ᱟᱜᱚᱨᱛᱚᱞᱟ ᱨᱮᱱᱟᱜ ᱠᱮᱯᱤᱴᱟᱞ ᱡᱟᱦᱟᱸ ᱠᱟᱱ ᱛᱟᱵᱚᱱᱟ, ᱛᱨᱤᱯᱩᱨᱟ ᱨᱮᱱᱟᱜ ᱡᱟᱦᱟᱸ ᱠᱮᱯᱤᱴᱟᱞ ᱠᱟᱱ ᱛᱟᱵᱚᱱᱟ ᱟᱜᱚᱨᱛᱚᱞᱟ, ᱦᱳᱭ, ᱚᱱᱟ ᱟᱜᱚᱨᱛᱚᱞᱟ ᱨᱮᱞᱤᱧ ᱞᱮᱱᱰᱤᱝᱚᱜᱼᱟ ᱢᱚᱴᱟᱢᱩᱴᱤ 4ᱴᱟ 10-15 ᱠᱚᱨᱮ᱾ ᱟᱨ ᱱᱚᱰᱮ ᱯᱷᱞᱟᱭᱤᱴ ᱢᱮᱱᱟᱜᱼᱟ ᱱᱚᱰᱮ ᱫᱚᱢᱫᱚᱢ ᱨᱮ 3ᱴᱟ 10 ᱨᱮ, ᱢᱚᱴᱟᱢᱩᱴᱤ 1 ᱜᱷᱚᱱᱴᱟ ᱮᱭᱟᱨ ᱤᱱᱰᱤᱭᱟ ᱮᱠᱥᱯᱨᱮᱥ᱾ ᱛᱚ ᱢᱚᱴᱟᱢᱩᱴᱤ 3ᱴᱟ 10 ᱠᱚᱨᱮ ᱢᱮᱱᱟᱜᱼᱟ, ᱦᱟᱸᱰᱮ 4ᱴᱟ 10-15 ᱞᱤᱧ ᱞᱮᱱᱰᱤᱝᱚᱜᱼᱟ, 1 ᱜᱷᱚᱱᱴᱟ ᱨᱟᱥᱛᱟ ᱠᱟᱱᱟ, 1 ᱜᱷᱚᱱᱴᱟ 10-15 ᱢᱤᱱᱤᱴ᱾ ᱟᱨ ᱦᱟᱸᱰᱮ ᱠᱷᱚᱱ ᱠᱚ ᱨᱤᱥᱤᱵᱷ ᱞᱤᱧᱟ ᱟᱵᱚ ᱥᱟᱱᱛᱟᱲ ᱜᱟᱛᱟᱠ ᱨᱮᱱ, ᱟᱵᱚ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱢᱮᱱᱟᱜ ᱠᱚ ᱛᱟᱵᱚᱱᱟ ᱛᱨᱤᱯᱩᱨᱟ ᱨᱮ, ᱩᱱᱠᱩ ᱠᱚ ᱠᱷᱚᱡᱮᱫ ᱠᱟᱱᱟ ᱡᱮ ᱵᱟᱝ ᱥᱟᱶᱛᱟ ᱨᱮᱱ ᱜᱚᱢᱠᱮ, ᱟᱵᱮᱱ ᱫᱤᱥᱚᱢ ᱫᱤᱥᱚᱢ ᱵᱮᱱ ᱫᱟᱬᱟᱱ ᱠᱟᱱᱟ, ᱛᱚ ᱟᱠᱚᱣᱟᱜ ᱦᱚᱸ ᱢᱚᱱ ᱚᱱᱛᱚᱨ ᱨᱮ ᱛᱟᱦᱮᱸ ᱠᱟᱱ ᱛᱟᱠᱚᱣᱟ ᱡᱮ ᱟᱹᱛᱩ ᱫᱤᱥᱚᱢ ᱨᱮᱱᱟᱜ ᱡᱟᱦᱟᱸ ᱛᱤᱱᱟᱹᱜ ᱠᱟᱹᱢᱤ ᱠᱟᱹᱥᱱᱤ, ᱡᱟᱦᱟᱸ ᱛᱤᱱᱟᱹᱜ ᱥᱮᱵᱟ ᱥᱮᱨᱣᱟ ᱥᱮ ᱟᱠᱚ ᱦᱚᱸ ᱢᱮᱱᱟᱜ ᱠᱚᱣᱟ ᱢᱮᱱᱛᱮ, ᱟᱵᱚᱨᱮᱱ ᱟᱹᱫᱤᱵᱟᱹᱥᱤ ᱠᱟᱱᱟ ᱠᱚ, ᱟᱵᱚᱨᱮᱱ ᱵᱚᱭᱦᱟ ᱠᱟᱱᱟ ᱠᱚ, ᱢᱮᱱᱟᱜ ᱠᱚᱣᱟ ᱛᱨᱤᱯᱩᱨᱟ, ᱵᱷᱟᱨᱚᱛ ᱫᱤᱥᱚᱢ ᱨᱮᱱᱟᱜ ᱟᱨ ᱢᱤᱫ ᱡᱟᱯᱟᱜ ᱨᱮ, ᱢᱩᱪᱟᱹᱫ ᱡᱟᱯᱟᱜ ᱨᱮ ᱢᱮᱱᱟᱜ ᱠᱚᱣᱟ᱾ ᱩᱱᱠᱩ ᱦᱚᱸᱠᱚ ᱠᱷᱚᱡᱚᱜ ᱠᱟᱱᱟ ᱡᱮ ᱟᱞᱮ ᱠᱚᱦᱚᱸ ᱩᱯᱨᱩᱢ ᱠᱟᱱᱟ ᱯᱮ, ᱟᱞᱮ ᱦᱚᱸ ᱢᱮᱱᱟᱜ ᱞᱮᱭᱟ, ᱟᱞᱮ ᱦᱚᱸ ᱟᱯᱮ ᱨᱮᱱ ᱠᱟᱱᱟᱞᱮ᱾ ᱛᱚ ᱪᱚᱞᱚ ᱵᱚᱱ ᱥᱟᱶᱛᱟ ᱟᱹᱵᱤᱱ ᱩᱱᱠᱩ ᱜᱮ ᱛᱤᱸᱜᱩᱱ ᱟᱵᱚᱱᱟ, ᱩᱱᱠᱩ ᱜᱮ ᱛᱚᱞᱟᱥ ᱟᱵᱚᱱᱟ, ᱩᱱᱠᱩ ᱠᱚᱣᱟᱜ ᱨᱚᱲ ᱞᱟᱸᱫᱟ, ᱩᱱᱠᱩ ᱠᱚᱣᱟᱜ ᱥᱮᱵᱟ ᱥᱮᱨᱣᱟ, ᱩᱱᱠᱩ ᱠᱚᱣᱟᱜ ᱠᱟᱹᱢᱤ ᱠᱟᱹᱥᱱᱤ, ᱩᱱᱠᱩ ᱠᱚᱣᱟᱜ ᱪᱮᱫ ᱤᱫᱤ ᱠᱟᱛᱮ ᱛᱮᱦᱮᱧᱟᱜ ᱯᱨᱳᱜᱨᱟᱢ ᱠᱟᱱᱟ, ᱰᱤᱴᱮᱞᱥ ᱢᱚᱴᱟᱢᱩᱴᱤ ᱠᱚ ᱞᱟᱹᱭ ᱟᱠᱟᱫ ᱞᱤᱧ ᱜᱮᱭᱟ, ᱮᱱᱛᱮ ᱨᱮᱦᱚᱸ ᱚᱸᱰᱮ ᱵᱚᱱ ᱠᱞᱤᱭᱟᱨᱟ᱾ ᱛᱚ ᱴᱷᱤᱠ ᱜᱮᱭᱟ, ᱢᱟ ᱟᱨ ᱡᱟᱹᱥᱛᱤ ᱵᱟᱝ ᱨᱚᱲ ᱠᱟᱛᱮ, ᱡᱟᱦᱟᱸ ᱞᱮᱠᱟ ᱞᱤᱧ ᱡᱟᱨᱱᱤᱭᱮᱜᱼᱟ, ᱯᱷᱞᱟᱭᱤᱴ ᱨᱮ ᱛᱤᱱᱟᱹᱜ ᱜᱟᱱ ᱥᱚᱢᱵᱷᱚᱵᱚᱜᱼᱟ, ᱚᱱᱟ ᱯᱷᱩᱴᱮᱡᱽ ᱞᱤᱧ ᱩᱫᱩᱜ ᱟᱵᱚᱱᱟ, ᱚᱠᱟ ᱨᱮᱞᱤᱧ ᱞᱮᱱᱰᱤᱝᱚᱜᱼᱟ, ᱚᱠᱟ ᱨᱮᱞᱤᱧ ᱫᱮᱡᱚᱜ ᱠᱟᱱᱟ, ᱥᱟᱱᱟᱢᱟᱜ ᱞᱤᱧ ᱩᱫᱩᱜ ᱟᱵᱚᱱᱟ᱾ ᱴᱷᱤᱠᱟ, ᱢᱟ ᱱᱤᱛ ᱫᱷᱟᱹᱵᱤᱡ ᱛᱮ ᱡᱚᱦᱟᱨ ᱟᱨ ᱥᱟᱨᱦᱟᱣ᱾ ᱛᱚ ᱱᱚᱜᱼᱚᱭ ᱱᱚᱰᱮ ᱦᱟᱣᱲᱟ ᱨᱮ ᱠᱤᱪᱷᱩ ᱠᱷᱚᱱ ᱢᱟᱲᱟᱝ ᱜᱮᱞᱤᱧ ᱟᱬᱜᱚᱭᱮᱱᱟ ᱟᱨ ᱟᱬᱜᱚ ᱠᱟᱛᱮ ᱱᱚᱰᱮ ᱴᱮᱠᱥᱤ ᱞᱤᱧ ᱵᱷᱟᱲᱟᱭᱮᱫᱼᱟ᱾ ᱦᱳᱭ, ᱦᱳᱭ, ᱫᱚᱢᱮ ᱠᱚ ᱞᱟᱹᱭᱮᱫᱼᱟ, 800 ᱴᱟᱠᱟ ᱮᱭᱟᱨᱯᱳᱨᱴ ᱠᱚ ᱞᱟᱹᱭᱮᱫᱟ᱾ ᱛᱚ ᱯᱷᱟᱭᱱᱟᱞᱤ ᱟᱹᱞᱤᱧ ᱦᱟᱣᱲᱟ ᱞᱤᱧ ᱥᱮᱴᱮᱨ ᱟᱠᱟᱱᱟ ᱟᱨ ᱱᱤᱛᱚᱜ ᱦᱟᱸᱜ ᱟᱹᱞᱤᱧ ᱴᱮᱠᱥᱤ ᱞᱤᱧ ᱵᱷᱟᱲᱟᱭ ᱞᱟᱹᱜᱤᱫ᱾ ᱛᱚ ᱵᱟᱲᱟᱭ ᱜᱮᱭᱟᱵᱚᱱ ᱠᱳᱞᱠᱟᱛᱟ ᱨᱮ ᱟᱹᱰᱤ ᱵᱷᱤᱲ, ᱟᱹᱰᱤ ᱜᱮᱫᱟᱨᱤᱝ ᱢᱮᱱᱟᱜᱼᱟ᱾ ᱟᱨ ᱱᱚᱣᱟ ᱫᱚ ᱦᱟᱸᱜ ᱦᱟᱣᱲᱟ ᱥᱴᱮᱥᱚᱱ ᱨᱮ ᱡᱟᱥᱴ ᱞᱤᱧ ᱟᱬᱜᱚ ᱟᱠᱟᱱᱟ᱾ ᱟᱹᱰᱤ ᱵᱷᱤᱲ ᱜᱮᱭᱟ, ᱡᱟᱱᱵᱟᱦᱚᱱ ᱨᱮᱱᱟᱜ ᱟᱹᱰᱤ ᱩᱛᱟᱹᱨ᱾ ᱛᱚ ᱱᱚᱰᱮ ᱦᱟᱸᱜ ᱴᱮᱠᱥᱤ ᱵᱷᱟᱲᱟ ᱞᱟᱹᱜᱤᱫ ᱡᱟᱦᱟᱸ ᱠᱚ ᱢᱮᱛᱟᱞᱤᱧ ᱠᱟᱱᱟ ᱡᱮ ᱵᱟᱝᱢᱟ 800 ᱴᱟᱠᱟ ᱞᱟᱜᱟᱜᱼᱟ, ᱢᱮᱱ ᱫᱟᱠᱚ 800 ᱴᱟᱠᱟ ᱞᱟᱜᱟᱜᱼᱟ, ᱢᱮᱱᱠᱷᱟᱱ ᱟᱠᱚ ᱛᱮᱠᱚ ᱢᱮᱱᱮᱫᱼᱟ, ᱢᱮᱱᱠᱷᱟᱱ 800 ᱴᱟᱠᱟ ᱮᱢ ᱞᱮᱠᱷᱟᱱ ᱡᱚᱠᱷᱚᱱ ᱛᱚᱠᱷᱚᱱᱮᱢ ᱯᱟᱹᱦᱩᱲ ᱦᱚᱪᱚᱜᱼᱟ᱾ ᱟᱹᱞᱤᱧ ᱞᱤᱧ ᱢᱮᱱ ᱟᱠᱟᱫ ᱠᱚᱣᱟ 400 ᱴᱟᱠᱟ, ᱟᱫᱚ ᱦᱟᱸᱜ ᱛᱤᱱᱟᱹᱜ ᱛᱮ ᱤᱫᱤᱭᱮᱫ ᱞᱤᱧᱟ᱾ ᱦᱟᱣᱲᱟ ᱥᱴᱮᱥᱚᱱ ᱠᱷᱚᱱᱟᱜ ᱮᱭᱟᱨᱯᱳᱨᱴ ᱵᱷᱟᱲᱟ 800 ᱴᱟᱠᱟ ᱠᱚ ᱢᱮᱱᱮᱫᱼᱟ, ᱟᱹᱞᱤᱧ ᱞᱤᱧ ᱢᱮᱱᱮᱫᱼᱟ ᱡᱮ 400 ᱴᱟᱠᱟ, ᱛᱤᱱᱟᱹᱜ ᱛᱮᱠᱚ ᱤᱫᱤᱭᱮᱫ ᱞᱤᱧᱟ, ᱧᱮᱞ ᱞᱮᱜᱮ ᱞᱤᱧ᱾ ᱛᱚ ᱢᱩᱪᱟᱹᱫ ᱫᱷᱟᱹᱨᱤᱡ ᱟᱹᱞᱤᱧ ᱱᱚᱰᱮ ᱴᱮᱠᱥᱤ ᱢᱤᱫᱴᱮᱱ ᱞᱤᱧ ᱵᱷᱟᱲᱟ ᱠᱮᱜᱼᱟ, ᱟᱨ ᱵᱷᱟᱲᱟ ᱠᱟᱛᱮ ᱱᱚᱜᱼᱚᱭ ᱯᱮ ᱧᱮᱞᱮᱜᱼᱟ ᱱᱚᱰᱮ ᱦᱟᱣᱲᱟ ᱵᱨᱤᱡᱽ, ᱟᱨ ᱱᱚᱰᱮ ᱜᱮ ᱢᱮᱱᱟᱜ ᱞᱤᱧᱟ᱾ ᱟᱨ ᱦᱳᱭ, ᱱᱚᱜᱼᱚᱭ ᱚᱱᱛᱮ ᱵᱚᱱ ᱧᱮᱞ ᱧᱟᱢᱮᱜᱼᱟ᱾ ᱟᱨ ᱱᱚᱛᱮ ᱫᱚ ᱱᱚᱜᱼᱚᱭ ᱨᱮᱞ ᱥᱴᱮᱥᱚᱱ ᱠᱟᱱᱟ, ᱡᱟᱦᱟᱸ ᱞᱤᱧ ᱦᱮᱡ ᱮᱱᱟ᱾ ᱟᱨ ᱱᱚᱰᱮ ᱟᱹᱞᱤᱧᱟᱜ ᱴᱮᱠᱥᱤ ᱵᱷᱟᱲᱟ ᱚᱞᱨᱮᱰᱤ ᱦᱩᱭᱮᱱᱟ᱾ ᱴᱮᱠᱥᱤ ᱨᱮ ᱟᱹᱞᱤᱧᱟᱜ ᱞᱮᱜᱮᱡᱽ ᱠᱚ, ᱵᱮᱜᱽ ᱠᱚᱞᱤᱧ ᱫᱚᱦᱚ ᱠᱮᱜᱼᱟ᱾ ᱟᱨ ᱱᱚᱰᱮ ᱠᱟᱹᱴᱤᱡ ᱱᱚᱰᱮ ᱦᱳᱴᱮᱞ ᱞᱤᱧ ᱧᱮᱞᱮᱜᱼᱟ, ᱡᱟᱦᱟᱸ ᱫᱚ ᱠᱟᱹᱴᱤᱡ ᱫᱟᱠᱟ ᱞᱤᱧ ᱡᱚᱢ ᱞᱟᱹᱜᱤᱫ, ᱪᱮᱫᱟᱜ ᱥᱮ ᱵᱟᱝ 3:15 ᱨᱮ ᱟᱹᱞᱤᱧᱟᱜ ᱯᱷᱞᱟᱭᱤᱴ ᱢᱮᱱᱟᱜ ᱟᱠᱟᱫᱟ᱾ ᱟᱨ ᱱᱤᱛᱚᱜ ᱚᱞᱨᱮᱰᱤ 1ᱴᱟ ᱵᱟᱡᱟᱣ ᱟᱠᱟᱱᱟ, ᱮᱱᱠᱷᱟᱱ ᱡᱚᱢ ᱨᱮᱭᱟᱜ ᱚᱠᱛᱚ ᱵᱟᱭ ᱧᱟᱢᱟ᱾ ᱱᱚᱰᱮ ᱴᱮᱠᱥᱤ ᱨᱮ ᱫᱮᱡ ᱠᱟᱛᱮ ᱰᱟᱭᱨᱮᱠᱴ ᱞᱤᱧ ᱪᱟᱞᱟᱜᱼᱟ ᱮᱭᱟᱨᱯᱳᱨᱴ᱾ ᱮᱭᱟᱨᱯᱳᱨᱴ ᱪᱟᱞᱟᱣ ᱠᱟᱛᱮ ᱮᱱᱠᱷᱟᱱ ᱦᱟᱸᱜ ᱰᱟᱭᱨᱮᱠᱴ ᱞᱤᱧ ᱵᱚᱞᱚᱜᱼᱟ ᱵᱷᱤᱛᱤᱨ ᱥᱮᱱ, ᱮᱱᱠᱷᱟᱱ ᱚᱠᱛᱚ ᱵᱟᱭ ᱧᱟᱢᱚᱜᱼᱟ᱾ ᱛᱚ ᱚᱱᱟ ᱞᱟᱹᱜᱤᱫ ᱱᱚᱰᱮ ᱜᱮᱞᱤᱧ ᱫᱟᱠᱟ ᱡᱚᱢ ᱧᱮᱞ ᱦᱩᱭᱩᱜ ᱠᱟᱱᱟ᱾ ᱱᱚᱜᱼᱚᱭ ᱱᱚᱰᱮ᱾ ᱛᱚ ᱫᱤᱥᱚᱢ ᱦᱚᱲ ᱧᱮᱞ ᱧᱟᱢᱮᱫᱼᱟ ᱵᱚᱱ, ᱠᱳᱞᱠᱟᱛᱟ ᱢᱟᱱᱮ ᱜᱮ ᱦᱟᱣᱲᱟ ᱵᱨᱤᱡᱽ᱾ ᱠᱳᱞᱠᱟᱛᱟ ᱢᱟᱱᱮ ᱜᱮ ᱦᱟᱣᱲᱟ ᱵᱨᱤᱡᱽ ᱱᱚᱰᱮ ᱵᱚᱱ ᱧᱮᱞ ᱧᱟᱢᱮᱫᱼᱟ᱾ ᱱᱚᱣᱟ ᱫᱚ ᱦᱟᱣᱲᱟ ᱵᱨᱤᱡᱽ ᱠᱟᱱᱟ, ᱡᱟᱦᱟᱸ ᱫᱚ ᱟᱹᱰᱤ ᱢᱟᱨᱟᱝ, ᱱᱚᱣᱟ ᱡᱟᱦᱟᱸ ᱫᱚ ᱱᱚᱣᱟ ᱵᱷᱟᱨᱚᱛ ᱫᱤᱥᱚᱢ ᱨᱮᱱᱟᱜ ᱟᱹᱰᱤ ᱢᱟᱨᱟᱝ ᱢᱤᱫᱴᱮᱱ ᱜᱚᱨᱚᱵᱽ ᱠᱟᱱᱟ᱾ ᱛᱚ ᱡᱟᱭᱦᱳᱠ, ᱚᱱᱟ ᱦᱟᱣᱲᱟ ᱵᱨᱤᱡᱽ ᱤᱧ ᱩᱫᱩᱜ ᱟᱵᱚᱱ ᱠᱟᱱᱟ, ᱱᱚᱣᱟ ᱵᱷᱮᱱᱴᱤᱞᱮᱴᱟᱨ ᱵᱨᱤᱡᱽ, ᱡᱟᱦᱟᱸ ᱫᱚ ᱡᱷᱩᱞᱚᱱᱛᱚ ᱵᱨᱤᱡᱽ ᱠᱟᱱᱟ᱾ ᱱᱚᱣᱟ ᱫᱚ ᱛᱟᱞᱟᱨᱮ ᱠᱳᱱᱳ ᱯᱳᱞ ᱵᱟᱹᱱᱩᱜᱼᱟ᱾ ᱟᱨ ᱦᱚᱸᱜᱼᱚ ᱱᱟ ᱯᱟᱥᱴᱟ ᱵᱚᱱ ᱧᱮᱞᱮᱜᱼᱟ, ᱱᱚᱣᱟ ᱫᱚ ᱦᱟᱣᱲᱟ ᱥᱴᱮᱥᱚᱱ, ᱟᱹᱰᱤ ᱢᱟᱨᱟᱝ ᱥᱴᱮᱥᱚᱱ ᱠᱟᱱᱟ᱾ ᱛᱚ ᱱᱚᱰᱮ ᱟᱹᱞᱤᱧ ᱞᱤᱧ ᱟᱬᱜᱚᱭᱮᱱᱟ ᱯᱷᱟᱭᱱᱟᱞᱤ, ᱟᱨ ᱱᱚᱣᱟ ᱫᱚ ᱦᱟᱣᱲᱟ ᱵᱨᱤᱡᱽ ᱠᱟᱱᱟ᱾ ᱪᱚᱞᱚ ᱠᱟᱹᱴᱤᱡ ᱞᱤᱧ ᱵᱚᱞᱚ ᱞᱮᱱ ᱜᱮᱭᱟ᱾ ᱟᱨ ᱦᱟᱣᱲᱟ ᱵᱨᱤᱡᱽ, ᱦᱟᱣᱲᱟ ᱟᱨ ᱠᱳᱞᱠᱟᱛᱟ ᱡᱚᱭᱮᱱᱴ ᱞᱟᱹᱜᱤᱫ ᱜᱮ ᱱᱚᱣᱟ ᱦᱟᱣᱲᱟ ᱵᱨᱤᱡᱽ ᱠᱟᱱᱟ᱾ ᱟᱨ ᱚᱱᱟ ᱞᱟᱹᱜᱤᱫ ᱦᱚᱸᱜᱼᱚ ᱱᱟ ᱡᱟᱦᱟᱸ ᱯᱟᱥᱴᱟ ᱵᱚᱱ ᱧᱮᱞᱟ, ᱚᱱᱟ ᱫᱚ ᱜᱚᱴᱟ ᱦᱳᱴᱮᱞ ᱠᱚ ᱢᱮᱱᱟᱜᱼᱟ᱾ ᱟᱨ ᱱᱚᱣᱟ ᱚᱱᱟ ᱥᱟᱨᱮ ᱡᱟᱦᱟᱸ ᱱᱚᱫᱤ ᱢᱮᱱᱟᱜᱼᱟ, ᱜᱚᱝᱜᱟ ᱱᱚᱫᱤ, ᱡᱟᱦᱟᱸ ᱫᱚ ᱱᱚᱣᱟ ᱫᱚ ᱦᱟᱣᱲᱟ ᱵᱨᱤᱡᱽ ᱫᱚ ᱨᱚᱵᱤᱱᱫᱨᱚ ᱥᱮᱛᱩ ᱦᱚᱸᱠᱚ ᱢᱮᱛᱟᱜᱼᱟ᱾ ᱟᱫᱚ ᱪᱚᱞᱚ, ᱯᱷᱟᱭᱱᱟᱞᱤ ᱟᱹᱞᱤᱧ ᱦᱟᱸᱜ ᱢᱤᱫ ᱡᱟᱭᱜᱟ ᱨᱮᱞᱤᱧ ᱪᱟᱞᱟᱜ ᱠᱟᱱᱟ, ᱚᱸᱰᱮ ᱠᱷᱚᱱ ᱢᱚᱴᱟᱢᱩᱴᱤ ᱥᱤᱱ ᱞᱤᱧ ᱩᱫᱩᱜ ᱫᱟᱲᱮᱭᱟᱵᱚᱱᱟ᱾ ᱛᱚ ᱫᱤᱥᱚᱢ ᱦᱚᱲ ᱠᱚ ᱚᱱᱟ ᱵᱟᱲᱟᱭᱟᱵᱚᱱ, ᱡᱟᱦᱟᱸ ᱫᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱫᱚ ᱱᱚᱣᱟ ᱳᱭᱮᱥᱴ ᱵᱮᱝᱜᱚᱞ ᱯᱚᱱᱚᱛ ᱜᱮ ᱯᱟᱲᱟᱜᱼᱟ, ᱱᱚᱣᱟ ᱡᱟᱦᱟᱸ ᱦᱟᱣᱲᱟ ᱵᱨᱤᱡᱽ ᱠᱟᱱᱟ, ᱛᱚ ᱚᱱᱟ ᱨᱮᱱᱟᱜ ᱥᱤᱱ ᱜᱮ ᱟᱯᱮ ᱫᱮᱠᱷᱟᱣ ᱟᱯᱮ ᱞᱟᱹᱜᱤᱫ ᱞᱤᱧ ᱪᱮᱥᱴᱟᱭᱮᱫᱼᱟ, ᱫᱮᱠᱷᱟᱣ ᱟᱯᱮ ᱞᱟᱹᱜᱤᱫ ᱞᱤᱧ ᱪᱮᱥᱴᱟᱭᱮᱫᱼᱟ᱾ ᱛᱚ ᱱᱚᱣᱟ ᱵᱷᱮᱱᱴᱤᱞᱮᱴᱟᱨ ᱵᱨᱤᱡᱽ ᱠᱟᱱᱟ, ᱡᱟᱦᱟᱸ ᱫᱚ ᱟᱨ ᱟᱹᱰᱤ ᱵᱷᱤᱲ ᱜᱮᱫᱟᱨᱤᱝ ᱡᱟᱭᱜᱟ ᱠᱟᱱᱟ ᱱᱚᱣᱟ ᱠᱚᱫᱚ᱾ ᱟᱨ ᱵᱚᱱ ᱧᱮᱞᱮᱫᱼᱟ, ᱱᱚᱣᱟ ᱫᱚ ᱥᱴᱮᱥᱚᱱ ᱡᱟᱯᱟᱜ ᱨᱮᱜᱮ ᱵᱟᱥ ᱥᱴᱮᱱᱰ ᱠᱚ ᱢᱮᱱᱟᱜᱼᱟ, ᱟᱹᱰᱤ ᱵᱷᱤᱲ ᱜᱮᱭᱟ᱾ ᱟᱨ ᱪᱚᱞᱚ ᱯᱷᱟᱭᱱᱟᱞᱤ ᱱᱚᱰᱮ ᱦᱟᱸᱜ ᱦᱳᱴᱮᱞ ᱠᱚᱵᱚᱱ ᱧᱟᱢ ᱠᱷᱟᱡ ᱵᱚᱱ ᱧᱮᱞᱟ, ᱵᱚᱱ ᱡᱚᱢ ᱞᱟᱹᱜᱤᱫ᱾ ᱚᱸᱰᱮ ᱦᱳᱴᱮᱞ ᱢᱮᱱᱟᱜᱼᱟ, ᱵᱟᱲᱟᱭᱟᱞᱤᱧ, ᱞᱟᱦᱟ ᱛᱮᱞᱤᱧ ᱦᱮᱡ ᱵᱟᱲᱟ ᱟᱠᱟᱱᱟ, ᱱᱚᱰᱮ ᱞᱤᱧ ᱦᱮᱡ ᱵᱟᱲᱟ ᱟᱠᱟᱱᱟ ᱦᱳᱴᱮᱞ ᱧᱮᱞ ᱞᱮᱜᱮ ᱵᱚᱱ᱾ ᱱᱚᱰᱮ ᱫᱚ ᱟᱞᱟᱝ ᱥᱤᱱ ᱠᱤᱪᱷᱩ ᱞᱟᱝ ᱩᱫᱩᱜ ᱫᱟᱲᱮᱭᱟᱠᱚᱣᱟ᱾ ᱚᱱᱟ ᱠᱟᱪᱟ ᱠᱩᱪᱤ ᱵᱚᱞᱚᱱᱟ, ᱚᱱᱟ ᱱᱤᱪᱮ ᱞᱟᱛᱟᱨ ᱥᱮᱫ ᱟᱬᱜᱚᱱ ᱦᱩᱭᱩᱜᱼᱟ᱾ ᱴᱷᱤᱠ ᱜᱮᱭᱟ, ᱱᱚᱜᱼᱚᱭ ᱵᱚᱱ ᱧᱮᱞᱮᱜᱼᱟ᱾ ᱚᱸᱰᱮ ᱵᱚᱱ ᱧᱮᱞᱟ ᱦᱳᱴᱮᱞ ᱠᱚ ᱢᱮᱱᱟᱜᱼᱟ, ᱟᱨ ᱵᱟᱹᱠᱤ ᱯᱩᱭᱞᱩ ᱞᱟᱦᱟ ᱛᱤᱧ ᱩᱫᱩᱜ ᱟᱵᱚᱱ ᱜᱮ ᱥᱤᱱ ᱴᱟᱜ᱾ ᱱᱚᱜᱼᱚᱭ ᱵᱚᱱ ᱧᱮᱞᱮᱜᱼᱟ, ᱦᱚᱸᱜᱼᱚ ᱱᱟ ᱡᱟᱦᱟᱸ, ᱱᱚᱣᱟ ᱫᱚ ᱠᱟᱱᱟ ᱦᱟᱸᱜ ᱜᱚᱝᱜᱟ, ᱡᱟᱦᱟᱸ ᱫᱚ ᱜᱚᱢᱩᱠ ᱜᱩᱦᱟ ᱠᱷᱚᱱ ᱡᱟᱦᱟᱸ ᱦᱤᱡᱩᱜ ᱠᱟᱱᱟ, ᱱᱚᱣᱟ ᱦᱟᱸᱜ ᱵᱷᱟᱜᱤᱨᱚᱛᱷᱤ ᱧᱩᱛᱩᱢ ᱛᱮ, ᱱᱚᱣᱟ ᱦᱟᱸᱜ ᱵᱚᱝᱜᱳᱯᱚᱥᱟᱜᱚᱨ ᱥᱮ ᱪᱮᱫ ᱵᱟᱹᱧ ᱫᱤᱥᱟᱹᱭᱮᱫᱼᱟ᱾ ᱡᱟᱭᱦᱳᱠ, ᱱᱚᱣᱟ ᱥᱚᱢᱩᱫᱨᱚ ᱨᱮ ᱵᱚᱞᱚᱱ ᱠᱟᱱᱟ᱾ ᱟᱫᱚ ᱦᱚᱸᱜᱼᱚ ᱱᱟ ᱡᱟᱦᱟᱸ ᱦᱟᱣᱲᱟ ᱵᱨᱤᱡᱽ, ᱱᱩᱭᱟᱜ ᱢᱟᱨᱟᱝ ᱠᱟᱹᱢᱤ ᱱᱚᱣᱟ ᱠᱟᱱ ᱛᱟᱭᱟ᱾ ᱱᱚᱛᱮ ᱫᱚ ᱦᱩᱭᱩᱜ ᱠᱟᱱᱟ ᱦᱟᱣᱲᱟ, ᱱᱚᱛᱮ ᱫᱚ ᱦᱩᱭᱩᱜ ᱠᱟᱱᱟ ᱦᱟᱣᱲᱟ, ᱦᱟᱱᱛᱮ ᱦᱩᱭᱩᱜ ᱠᱟᱱᱟ ᱠᱳᱞᱠᱟᱛᱟ᱾ ᱦᱟᱣᱲᱟ ᱟᱨ ᱠᱳᱞᱠᱟᱛᱟ ᱡᱚᱭᱮᱱᱴ ᱠᱟᱜᱼᱟᱭ ᱱᱩᱭ ᱵᱨᱤᱡᱽ ᱜᱮ ᱮᱠᱢᱟᱛᱨᱚ᱾ ᱟᱨ ᱱᱚᱣᱟ ᱞᱟᱛᱟᱨ ᱨᱮ ᱠᱳᱱᱳ ᱯᱳᱞ ᱵᱟᱹᱱᱩᱜᱼᱟ, ᱡᱟᱦᱟᱸ ᱫᱤᱥᱚᱢ ᱦᱚᱲ ᱠᱚ ᱱᱚᱰᱮ ᱵᱚᱱ ᱦᱮᱡ ᱞᱮᱱᱠᱷᱟᱡ ᱜᱮ ᱦᱟᱣᱲᱟ ᱥᱴᱮᱥᱚᱱ ᱱᱚᱣᱟ ᱵᱚᱱ ᱧᱮᱞ ᱧᱟᱢ ᱫᱟᱲᱮᱭᱟᱜᱼᱟ᱾ ᱟᱨ ᱱᱩᱭ ᱠᱟᱱᱛᱚ ᱜᱚᱢᱠᱮ ᱵᱚᱱ ᱧᱮᱞᱮ ᱠᱟᱱᱟ, ᱱᱚᱣᱟ ᱫᱟᱜ ᱱᱚᱰᱮ ᱱᱤᱱᱟᱹᱜ ᱜᱟᱱ ᱫᱟᱜ ᱟᱹᱛᱩᱜ ᱠᱟᱱᱟ᱾ ᱟᱨ ᱚᱱᱟ ᱫᱟᱜ ᱡᱚᱠᱷᱚᱱ ᱱᱚᱰᱮ ᱵᱚᱱ ᱧᱮᱞᱟ, ᱚᱱᱟ ᱫᱟᱜ ᱡᱚᱠᱷᱚᱱ ᱱᱚᱰᱮ ᱡᱳᱣᱟᱨ ᱵᱷᱟᱴᱟ ᱡᱚᱠᱷᱚᱱ ᱦᱩᱭᱩᱜ ᱛᱟᱦᱮᱱᱟ, ᱱᱚᱣᱟ ᱡᱳᱣᱟᱨ ᱵᱷᱟᱴᱟ ᱦᱩᱭᱩᱜᱼᱟ, ᱱᱚᱛᱮ ᱨᱮ ᱢᱮᱱᱟᱜᱼᱟ ᱥᱚᱢᱩᱫᱨᱚ, ᱱᱚᱛᱮ ᱨᱮ ᱢᱮᱱᱟᱜᱼᱟ ᱥᱚᱢᱩᱫᱨᱚ᱾ ᱡᱚᱠᱷᱚᱱ ᱡᱳᱣᱟᱨ ᱵᱷᱟᱴᱟ ᱦᱩᱭᱩᱜᱼᱟ, ᱛᱚᱠᱷᱚᱱ ᱱᱚᱣᱟ ᱯᱩᱨᱟᱹ ᱟᱵᱷᱨᱟᱣᱮᱱ ᱜᱮ, ᱫᱟᱜ ᱯᱮᱨᱮᱡ ᱮᱱ ᱜᱮ᱾ ᱱᱚᱣᱟ ᱡᱟᱦᱟᱸ ᱠᱷᱟᱸᱡᱚ ᱯᱮ ᱧᱮᱞᱟ ᱥᱮ, ᱱᱚᱣᱟ ᱯᱩᱨᱟᱹ ᱨᱟᱠᱟᱵᱼᱟ᱾ ᱚᱸᱰᱮ ᱠᱚ ᱯᱟᱭᱨᱟᱜ ᱠᱟᱱᱟ, ᱟᱹᱰᱤ ᱦᱚᱲ ᱠᱚ ᱯᱟᱭᱨᱟᱜ ᱠᱟᱱᱟ, ᱱᱚᱣᱟ ᱠᱷᱟᱸᱡᱚ ᱨᱟᱠᱟᱵᱼᱟ᱾ ᱛᱚ ᱡᱟᱭᱦᱳᱠ, ᱫᱤᱥᱚᱢ ᱦᱚᱲ, ᱦᱳᱭ, ᱚᱱᱟᱜᱮ ᱱᱚᱜᱼᱚᱭ ᱡᱟᱦᱟᱸ ᱯᱷᱨᱚᱱᱴ ᱥᱟᱭᱤᱰ ᱨᱮ ᱠᱟᱱᱛᱚ ᱜᱚᱢᱠᱮ ᱢᱮᱱᱟᱭᱟ, ᱠᱟᱱᱛᱚ ᱜᱚᱢᱠᱮ ᱢᱮᱱᱟᱭᱟ᱾ ᱟᱨ ᱱᱚᱣᱟ ᱫᱚ ᱦᱟᱸᱜ ᱱᱚᱛᱮ ᱟᱹᱞᱤᱧ ᱦᱟᱣᱲᱟ ᱯᱟᱥᱴᱟ ᱨᱮ ᱢᱮᱱᱟᱜ ᱞᱤᱧᱟᱹ᱾ ᱟᱨ ᱱᱚᱣᱟ ᱵᱨᱤᱡᱽ ᱛᱮᱵᱚᱱ ᱛᱟᱵ ᱞᱮᱱᱠᱷᱟᱱ, ᱵᱨᱤᱡᱽ ᱛᱮ ᱦᱟᱱᱟ ᱥᱮᱫ ᱵᱚᱱ ᱛᱟᱵ ᱞᱮᱱᱠᱷᱟᱱ, ᱱᱚᱣᱟ ᱫᱚ ᱦᱩᱭᱩᱜ ᱠᱟᱱᱟ ᱠᱳᱞᱠᱟᱛᱟ᱾ ᱟᱨ ᱱᱚᱰᱮ ᱦᱚᱸᱜᱼᱚ ᱱᱟ ᱡᱟᱦᱟᱸ ᱜᱚᱝᱜᱟ ᱱᱚᱫᱤ ᱠᱟᱱᱟ, ᱟᱨ ᱦᱟᱱᱛᱮ ᱨᱮᱫᱚ ᱥᱚᱢᱩᱫᱨᱚ ᱢᱮᱱᱟᱜᱼᱟ᱾ ᱡᱚᱠᱷᱚᱱ ᱜᱮ ᱢᱟᱱᱮ ᱡᱳᱣᱟᱨ ᱵᱷᱟᱴᱟ ᱦᱩᱭᱩᱜᱼᱟ ᱥᱮ, ᱛᱚᱠᱷᱚᱱ ᱫᱚ ᱱᱚᱣᱟ ᱫᱟᱜ ᱯᱩᱨᱟᱹ ᱯᱮᱨᱮᱡᱚᱜᱼᱟ, ᱛᱚᱠᱷᱚᱱ ᱫᱚ ᱱᱚᱛᱮ ᱨᱟᱠᱟᱵᱼᱟ᱾ ᱟᱨ ᱧᱤᱫᱟᱹ ᱵᱮᱲᱟ ᱵᱮᱥᱤ ᱧᱮᱞᱚᱜᱼᱟ, ᱱᱚᱛᱮ ᱧᱤᱫᱟᱹ ᱵᱮᱲᱟ ᱵᱮᱥᱤ ᱧᱮᱞᱚᱜᱼᱟ᱾ ᱟᱨ ᱦᱟᱱᱟᱥᱟ ᱫᱷᱟᱨᱮ ᱵᱚᱱ ᱧᱮᱞᱮᱜᱼᱟ, ᱦᱟᱱᱟᱥᱟ ᱫᱷᱟᱨᱮ ᱵᱚᱱ ᱧᱮᱞᱮᱜᱼᱟ, ᱚᱱᱟ ᱫᱚ ᱵᱟᱵᱩᱜᱷᱟᱴ ᱥᱮ ᱪᱮᱫ ᱨᱮᱱᱟᱜ ᱠᱟᱱᱟ, ᱡᱟᱭᱦᱳᱠ᱾ ᱠᱟᱞᱤᱜᱷᱟᱴ ᱥᱮ ᱡᱟᱭᱦᱳᱠ, ᱚᱸᱰᱮ ᱥᱴᱤᱢᱟᱨ ᱠᱚ ᱛᱤᱸᱜᱩ ᱢᱮᱱᱟᱜᱼᱟ, ᱟᱹᱰᱤᱜᱟᱱ ᱥᱴᱤᱢᱟᱨ ᱠᱚ ᱢᱮᱱᱟᱜᱼᱟ, ᱚᱸᱰᱮ ᱵᱚᱱ ᱫᱮᱡ ᱫᱟᱲᱮᱭᱟᱜᱼᱟ᱾ ᱛᱚ ᱯᱷᱤᱨ ᱪᱚᱞᱚ, ᱩᱱᱤᱧ ᱫᱮᱠᱷᱟᱣ ᱟᱵᱚᱱᱟ᱾ ᱛᱚ ᱱᱤᱛᱚᱜ ᱫᱚ ᱧᱮᱞ ᱧᱟᱢᱮᱫ ᱞᱤᱧᱟ ᱦᱟᱸᱜ, ᱟᱹᱞᱤᱧ ᱱᱚᱰᱮ ᱴᱮᱠᱥᱤ ᱥᱴᱮᱱᱰ ᱨᱮ ᱢᱮᱱᱟᱜ ᱞᱤᱧᱟ᱾ ᱫᱟᱠᱟ ᱞᱤᱧ ᱡᱚᱢ ᱠᱮᱜᱼᱟ ᱛᱷᱚᱲᱟ ᱛᱷᱚᱲᱟ, ᱞᱟᱡ ᱱᱟᱥᱮᱱᱟᱜ ᱵᱮᱥ ᱧᱚᱜ ᱵᱩᱡᱷᱟᱹᱜ ᱠᱟᱱᱟ᱾ ᱱᱚᱛᱮ ᱱᱚᱝᱠᱟ ᱡᱟᱦᱟᱸ ᱫᱚ ᱦᱟᱣᱲᱟ ᱨᱮᱱᱟᱜ ᱥᱴᱮᱥᱚᱱ ᱡᱟᱦᱟᱸ ᱠᱟᱱᱟ, ᱱᱚᱛᱮ ᱫᱚ ᱦᱟᱣᱲᱟ ᱥᱴᱮᱥᱚᱱ, ᱱᱚᱛᱮ ᱦᱟᱣᱲᱟ ᱥᱴᱮᱥᱚᱱ ᱠᱟᱱᱟ᱾ ᱟᱨ ᱚᱱᱟ ᱡᱟᱯᱟᱜ ᱨᱮᱜᱮ, ᱚᱱᱟ ᱥᱟᱢᱟᱝ ᱨᱮᱜᱮ ᱴᱮᱠᱥᱤ ᱥᱴᱮᱱᱰ, ᱠᱳᱱᱳ ᱯᱨᱚᱵᱞᱮᱢ ᱵᱟᱹᱱᱩᱜᱼᱟ᱾ ᱚᱸᱰᱮ ᱠᱷᱚᱱ ᱡᱟᱦᱟᱸ ᱛᱤᱱᱟᱹᱜ ᱡᱟᱭᱜᱟ ᱨᱮᱯᱮ ᱪᱟᱞᱟᱜᱼᱟ, ᱠᱳᱞᱠᱟᱛᱟ ᱡᱟᱦᱟᱸ ᱡᱟᱭᱜᱟ ᱨᱮᱯᱮ ᱪᱟᱞᱟᱜᱼᱟ, ᱚᱸᱰᱮ ᱠᱷᱚᱱ ᱜᱮ ᱴᱮᱠᱥᱤ ᱮᱵᱮᱞᱮᱵᱮᱞ ᱯᱮ ᱧᱟᱢ ᱛᱟᱵᱚᱱᱟ᱾ ᱚᱸᱰᱮ ᱯᱮ ᱧᱮᱞ ᱫᱟᱲᱮᱭᱟᱜ ᱠᱟᱱᱟ, ᱟᱹᱞᱤᱧ ᱚᱱᱟᱴᱟᱜ ᱞᱤᱧ ᱵᱷᱟᱲᱟ ᱟᱠᱟᱫᱟ᱾ ᱚᱱᱟ ᱚᱱᱛᱮ ᱨᱮ ᱚᱱᱮ ᱫᱟᱱᱟᱝ ᱨᱮ, ᱠᱟᱹᱴᱤᱡ ᱫᱟᱱᱟᱝ ᱨᱮ ᱧᱮᱞᱚᱜ ᱠᱟᱱ, ᱚᱱᱟᱴᱟᱝ ᱩᱱᱤ ᱧᱮᱞᱚᱜ ᱠᱟᱱᱟ ᱢᱤᱫ ᱦᱚᱲ, ᱚᱱᱟᱴᱟᱝ᱾ ᱦᱮᱸ, ᱱᱚᱸᱰᱮ ᱠᱷᱚᱱᱟᱜ ᱟᱹᱰᱤ ᱜᱟᱱ ᱠᱚ ᱞᱟᱹᱭᱮᱜᱼᱟ᱾ ᱛᱚ ᱢᱩᱪᱟᱹᱫ ᱫᱷᱟᱹᱨᱤᱡ ᱟᱹᱞᱤᱧ ᱱᱚᱰᱮ ᱴᱮᱠᱥᱤ, ᱦᱟᱣᱲᱟ ᱨᱮ ᱱᱚᱣᱟ ᱴᱮᱠᱥᱤ ᱨᱤᱡᱟᱨᱵᱷ ᱠᱟᱛᱮᱫ ᱟᱹᱞᱤᱧ ᱞᱤᱧ ᱩᱪᱟᱹᱲ ᱮᱱᱟ ᱱᱤᱛᱚᱜ ᱠᱳᱞᱠᱟᱛᱟ᱾ ᱟᱨ ᱱᱤᱛᱚᱜ ᱜᱮ ᱦᱟᱣᱲᱟ ᱵᱨᱤᱡᱽ ᱞᱤᱧ ᱯᱟᱨᱚᱢ ᱠᱮᱜᱼᱟ᱾ ᱟᱨ ᱱᱚᱰᱮ ᱠᱷᱚᱱ ᱱᱚᱜᱼᱚᱭ ᱱᱚᱣᱟ ᱟᱹᱰᱤ ᱢᱟᱨᱟᱝ ᱟᱜ ᱞᱤᱧ ᱨᱤᱡᱟᱨᱵᱷ ᱠᱟᱜᱼᱟ ᱦᱟᱸᱜ᱾ ᱫᱩᱲᱩᱵ ᱞᱟᱹᱜᱤᱫ ᱦᱚᱲ ᱵᱟᱹᱱᱩᱜ ᱠᱚᱣᱟ, ᱵᱟᱨ ᱦᱚᱲ ᱜᱮᱭᱟᱞᱤᱧ᱾ ᱟᱨ ᱟᱹᱰᱤ ᱢᱟᱨᱟᱝ ᱟᱜ ᱞᱤᱧ ᱨᱤᱡᱟᱨᱵᱷ ᱠᱟᱜᱼᱟ, ᱦᱟᱛᱟᱣ ᱦᱚᱸ ᱟᱹᱰᱤ ᱜᱟᱱᱮ ᱦᱟᱛᱟᱣᱮᱜᱼᱟ ᱱᱚᱣᱟ ᱨᱮ᱾ ᱢᱟᱱᱮ 500 ᱮ ᱢᱮᱛᱟᱜ ᱞᱤᱧ ᱛᱟᱦᱮᱱᱟᱭ᱾ ᱛᱚ ᱚᱱᱟᱨᱮ 500, ᱟᱨ ᱢᱤᱫ ᱦᱚᱲᱮ ᱥᱟᱵ ᱠᱚᱣᱟ, ᱢᱤᱫ ᱦᱚᱲ ᱵᱟᱭ ᱧᱟᱢ ᱞᱮᱫᱮ ᱛᱮ ᱮᱱᱠᱷᱟᱱ ᱱᱤᱛᱚᱜ ᱚᱱᱟ ᱟᱹᱞᱤᱧ ᱚᱱᱟ ᱡᱟᱭᱜᱟ ᱨᱮ ᱞᱟᱜᱟᱣᱮᱫ ᱞᱤᱧᱟᱹ 800, 800 ᱞᱟᱜᱟᱣᱮᱫ ᱞᱤᱧᱟᱹ, ᱢᱟᱱᱮ 500 ᱛᱮᱞᱤᱧ ᱜᱟᱯᱟᱞᱢᱟᱨᱟᱣ ᱞᱮᱫᱟ, 800 ᱞᱟᱜᱟᱣᱮᱫ ᱞᱤᱧᱟᱹ᱾ ᱢᱟᱱᱮ ᱟᱨ ᱢᱤᱫ ᱦᱚᱲ ᱡᱩᱫᱤ ᱧᱟᱢ ᱠᱚᱣᱟᱭ, ᱮᱱᱠᱷᱟᱱ ᱩᱱᱤ ᱴᱷᱮᱱ ᱠᱷᱚᱱ 200 ᱜᱟᱱ ᱤᱭᱟᱹ ᱠᱚᱜᱼᱟ, ᱢᱟᱱᱮ ᱠᱚᱢ ᱧᱚᱜ ᱠᱚᱜᱼᱟ, ᱢᱮᱱᱠᱷᱟᱱ ᱵᱟᱭ ᱦᱩᱭ ᱞᱮᱱᱟᱭ, ᱯᱟᱸᱡᱟ ᱵᱟᱲᱟ ᱠᱮᱫ ᱠᱚᱣᱟᱭ, ᱵᱟᱭ ᱧᱟᱢ ᱞᱮᱫ ᱠᱚᱣᱟ᱾ ᱛᱚ ᱪᱚᱞᱚ, ᱟᱨ ᱱᱤᱛᱚᱜ ᱵᱮᱥᱤ ᱜᱟᱱ ᱚᱠᱛᱚ ᱦᱚᱸ ᱵᱟᱹᱱᱩᱜᱼᱟ, ᱚᱞᱨᱮᱰᱤ ᱢᱟᱱᱮ 1:30 ᱵᱟᱡᱟᱣ ᱠᱟᱱᱟ᱾ 1.25 बजे चलाएंगे। कहाँ से जाएंगे? 1.25 में? हाँ, 1.25 बजे। 50 मेगापिक्सल का है। अभी आईफोन में ही दे रहे हैं। आईफोन का कैमरा है। ओ, आईफोन। तो इससे अब बन जाता है वीडियो। हाँ। ᱡᱟᱭᱦᱳᱠ, ᱟᱹᱰᱤ ᱦᱮᱨᱟᱥᱢᱮᱱᱴ ᱠᱟᱛᱮᱫ ᱱᱚᱣᱟ ᱟᱹᱰᱤ ᱢᱟᱱᱮ ᱠᱚᱢ ᱴᱟᱭᱤᱢ ᱨᱮ, ᱥᱚᱨᱴ ᱴᱟᱭᱤᱢ ᱞᱤᱧ ᱦᱮᱡ ᱟᱠᱟᱱᱟ, ᱠᱟᱱᱛᱚ ᱜᱚᱢᱠᱮ ᱱᱚᱰᱮ ᱵᱚᱱ ᱧᱮᱧᱟᱢᱮ ᱠᱟᱱᱟ᱾ ᱟᱹᱰᱤ ᱥᱚᱨᱴ ᱴᱟᱭᱤᱢ ᱨᱮ ᱱᱚᱰᱮ ᱦᱟᱸᱜ ᱮᱭᱟᱨᱯᱳᱨᱴ ᱞᱤᱧ ᱦᱮᱡ ᱟᱠᱟᱱᱟ᱾ ᱛᱚ ᱡᱟᱭᱦᱳᱠ, ᱱᱤᱛ ᱦᱟᱹᱵᱤᱡ ᱯᱷᱞᱟᱭᱤᱴ ᱨᱮ ᱟᱹᱣᱨᱤ ᱞᱤᱧ ᱫᱮᱡᱚᱜᱼᱟ, ᱞᱟᱭᱤᱱ ᱟᱠᱟᱫᱟᱞᱤᱧ ᱦᱟᱸᱜ ᱱᱚᱣᱟ ᱯᱷᱞᱟᱭᱤᱴ ᱨᱮ ᱫᱮᱡᱚᱜ ᱞᱟᱹᱜᱤᱫ᱾ ᱧᱮᱞ ᱞᱮᱜᱮ ᱞᱤᱧ ᱟᱹᱰᱤ ᱠᱚᱢ ᱴᱟᱭᱤᱢ ᱨᱮ ᱟᱹᱰᱤ ᱦᱚᱨᱚᱵᱚᱨᱚ᱾ ᱛᱚ ᱴᱷᱤᱠᱟ, ᱢᱟ ᱧᱮᱞ ᱞᱮᱜᱮ ᱵᱚᱱ ᱫᱤᱥᱚᱢ ᱦᱚᱲ, ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱠᱟᱨᱚᱱ ᱛᱤᱱ ᱜᱷᱟᱹᱲᱤᱡ ᱯᱷᱞᱟᱭᱤᱴ ᱨᱮ ᱵᱟᱹᱞᱤᱧ ᱫᱮᱡᱚᱜ ᱠᱟᱱ᱾ ᱵᱚᱛᱚᱨ ᱜᱚᱫ ᱞᱮᱱ ᱜᱮᱭᱟ, ᱪᱮᱫᱟᱜ ᱥᱮ ᱵᱟᱝ ᱦᱟᱸᱜ, ᱢᱟᱱᱮ 3:15 ᱨᱮ, 3:15 ᱨᱮ ᱴᱟᱭᱤᱢ ᱱᱤᱛᱚᱜ ᱚᱞᱨᱮᱰᱤ 3:07 ᱵᱟᱡᱟᱜ ᱠᱟᱱᱟ, 3:07 ᱵᱟᱡᱟᱜ ᱠᱟᱱᱟ, 3:15 ᱨᱮ ᱯᱷᱞᱟᱭᱤᱴ ᱢᱮᱱᱟᱜᱼᱟ᱾ ᱟᱫᱚ ᱡᱟᱭᱦᱳᱠ, ᱦᱮᱡ ᱟᱠᱟᱱᱟᱞᱤᱧ ᱦᱟᱸᱜ, ᱟᱫᱚ ᱚᱱᱟ ᱜᱮᱞᱤᱧ ᱫᱮᱡ ᱫᱟᱲᱮᱭᱟᱜ ᱠᱟᱱᱟ ᱥᱮ ᱵᱟᱝ᱾ ᱚ, ᱢᱟᱱᱮ ᱜᱟᱱᱚᱜᱼᱟ, ᱩᱱᱤ ᱛᱟᱭᱚᱢ ᱥᱮᱫ ᱨᱮ ᱦᱮᱱᱟᱭᱟ ᱢᱤᱫ ᱦᱚᱲ, ᱪᱤᱠᱟᱹ ᱵᱟᱝ᱾ ᱫᱮᱡ ᱫᱟᱲᱮᱭᱟᱜᱼᱟ ᱞᱤᱧ, ᱱᱩᱠᱩ ᱥᱟᱛᱮ ᱞᱤᱧ ᱞᱟᱭᱤᱱ ᱠᱟᱫᱟ, ᱟᱜᱚᱨᱛᱚᱞᱟ ᱦᱟᱱᱮ᱾ ᱛᱚ ᱦᱚᱸᱜᱼᱚᱭ ᱯᱮ ᱧᱮᱞ ᱧᱟᱢᱮᱫ ᱛᱟᱵᱚᱱᱟ, ᱦᱚᱸᱜᱼᱚᱭ ᱞᱤᱧ ᱞᱟᱭᱤᱱ ᱠᱟᱫᱟ ᱟᱨ ᱚᱸᱰᱮ ᱛᱤᱸᱜᱩ ᱢᱮᱱᱟᱜ ᱟᱠᱟᱫᱟ, ᱛᱤᱸᱜᱩ ᱢᱮᱱᱟᱜ ᱟᱠᱟᱫᱟ ᱟᱨ ᱚᱸᱰᱮ ᱪᱟᱞᱟᱜ ᱠᱟᱱᱟ᱾ ᱦᱮᱸ? ᱪᱮᱫ ᱢᱮᱱᱫᱟᱭ? ᱚ, ᱦᱚᱸᱜᱼᱚᱭ ᱚᱸᱰᱮ ᱧᱮᱞ ᱧᱟᱢᱮᱫᱼᱟ ᱵᱚᱱ᱾ ᱟᱹᱰᱤ ᱞᱤᱧ ᱫᱮᱨᱤ ᱠᱟᱱᱟ, ᱮᱱᱛᱮ ᱨᱮᱦᱚᱸ ᱫᱟᱣ ᱞᱤᱧ ᱧᱟᱢ, ᱨᱩᱣᱟᱹᱲᱮᱫ ᱞᱤᱧ ᱛᱟᱦᱮᱱᱟᱠᱚ, ᱢᱮᱱᱠᱷᱟᱱ ᱵᱟᱠᱚ ᱨᱩᱣᱟᱹᱲ ᱫᱟᱲᱮᱭᱟᱜ ᱞᱤᱧᱟ᱾ ᱟᱹᱞᱤᱧ ᱦᱚᱸᱞᱤᱧ ᱢᱮᱛᱟ ᱵᱟᱲᱟᱣᱟᱫ ᱠᱚᱣᱟᱞᱤᱧ᱾ ᱛᱚ ᱚᱱᱠᱟ ᱠᱟᱛᱮ ᱠᱳᱱᱳ ᱨᱚᱠᱚᱢ ᱠᱟᱛᱮ ᱟᱹᱞᱤᱧ ᱞᱤᱧ ᱧᱟᱢ ᱠᱟᱫᱟ ᱟᱨ ᱦᱚᱸᱜᱼᱚᱭ ᱯᱮ ᱧᱮᱞ ᱮᱫᱟ, ᱞᱤᱧ ᱞᱟᱭᱤᱱ ᱠᱟᱫᱟ᱾ ᱛᱚ ᱧᱮᱞ ᱧᱟᱢᱮᱫ ᱯᱮ ᱯᱷᱟᱭᱱᱟᱞᱤ ᱮᱭᱟᱨᱯᱳᱨᱴ ᱱᱚᱣᱟ ᱫᱚ ᱠᱟᱱᱟ, ᱡᱟᱦᱟᱸ ᱫᱚ ᱥᱩᱵᱷᱟᱥ ᱪᱚᱱᱫᱨᱚ ᱵᱳᱥ ᱤᱱᱴᱟᱨᱱᱮᱥᱱᱟᱞ ᱮᱭᱟᱨᱯᱳᱨᱴ, ᱦᱮᱸ? ᱦᱳᱭ, ᱦᱳᱭ, ᱥᱩᱵᱷᱟᱥ ᱪᱚᱱᱫᱨᱚ ᱵᱳᱥ ᱤᱱᱴᱟᱨᱱᱮᱥᱱᱟᱞ ᱮᱭᱟᱨᱯᱳᱨᱴ, ᱠᱳᱞᱠᱟᱛᱟ᱾ ᱛᱚ ᱱᱚᱰᱮ ᱱᱚᱜᱼᱚᱱᱴᱟᱜ ᱯᱷᱞᱟᱭᱤᱴ ᱨᱮᱞᱤᱧ ᱫᱮᱡᱚᱜᱼᱟ᱾ ᱱᱚᱜᱼᱚᱭ ᱛᱟᱭᱱᱚᱢ ᱥᱮᱫ ᱪᱩᱯᱤ ᱥᱮᱫ ᱧᱮᱞᱚᱜ ᱠᱟᱱᱟ, ᱟᱨ ᱚᱱᱛᱮ ᱨᱮ ᱵᱚᱦᱚᱜ ᱥᱮᱫ ᱢᱮᱱᱟᱜᱼᱟ, ᱞᱟᱭᱤᱱ ᱨᱮ ᱢᱮᱱᱟᱜ ᱞᱮᱭᱟ᱾ ᱟᱨ ᱦᱟᱸᱰᱮ ᱢᱤᱫᱴᱮᱱ ᱢᱮᱱᱟᱜᱼᱟ, ᱟᱨ ᱦᱟᱱᱟ ᱫᱚ ᱤᱱᱰᱤᱜᱳ ᱨᱮᱱᱟᱜ ᱮᱭᱟᱨᱯᱳᱨᱴ ᱛᱤᱸᱜᱩ ᱢᱮᱱᱟᱜᱼᱟ᱾ ᱦᱟᱱᱟ ᱫᱚ ᱤᱱᱰᱤᱜᱳ ᱨᱮᱱᱟᱜ ᱫᱚ ᱵᱟᱝ, ᱦᱮᱸ, ᱤᱱᱰᱤᱜᱳ ᱨᱮᱱᱟᱜ ᱠᱟᱱᱟ᱾ ᱤᱱᱰᱤᱜᱳ ᱨᱮᱱᱟᱜ ᱤᱱᱰᱤᱜᱳ ᱠᱟᱱᱟ᱾ ᱤᱱᱰᱤᱜᱳ ᱨᱮᱱᱟᱜ ᱜᱮᱴ ᱠᱟᱱᱟ᱾ ᱟᱨ ᱦᱚᱸᱜᱼᱚᱭ ᱱᱚᱰᱮ ᱪᱩᱯᱤ ᱥᱮᱫ ᱵᱚᱱ ᱧᱮᱞ ᱧᱟᱢᱮᱫᱼᱟ, ᱚᱱᱟ ᱫᱚ ᱪᱩᱯᱤ ᱛᱮᱫ ᱠᱟᱱᱟ᱾ ᱟᱨ ᱚᱱᱟ ᱨᱮᱜᱮ ᱦᱟᱸᱜ ᱟᱹᱞᱤᱧ ᱞᱤᱧ ᱫᱮᱡᱚᱜᱼᱟ᱾ ᱟᱨ ᱮᱭᱟᱨ ᱤᱱᱰᱤᱭᱟ ᱦᱟᱱᱮ ᱦᱟᱱᱛᱮ ᱨᱮ ᱢᱤᱫᱴᱮᱱ ᱛᱤᱸᱜᱩ ᱟᱠᱟᱱᱟ, ᱟᱹᱪᱩᱨ ᱠᱚ ᱢᱮ, ᱟᱹᱪᱩᱨ ᱠᱚ ᱢᱮ᱾ ᱦᱮᱸ, ᱚᱱᱮ ᱚᱱᱛᱮ ᱨᱮ ᱢᱤᱫᱴᱮᱱ ᱛᱤᱸᱜᱩ ᱟᱠᱟᱱᱟ ᱮᱭᱟᱨ ᱤᱱᱰᱤᱭᱟ᱾ ᱟᱨ ᱥᱯᱟᱭᱤᱥᱡᱮᱴ ᱛᱟᱦᱮᱸ ᱠᱟᱱᱟ, ᱥᱯᱟᱭᱤᱥᱡᱮᱴ ᱵᱟᱨᱭᱟ ᱜᱟᱱ ᱩᱰᱟᱹᱣ ᱮᱱᱟ ᱱᱤᱛᱚᱜ ᱜᱮ᱾ ᱟᱨ ᱚᱱᱟ ᱫᱚ ᱵᱟᱥ ᱪᱟᱞᱟᱜ ᱠᱟᱱᱟ, ᱱᱚᱛᱮ ᱵᱚᱱ ᱧᱮᱞᱮᱫᱼᱟ, ᱱᱚᱣᱟᱛᱮ ᱚᱸᱰᱮ ᱠᱷᱚᱡ ᱠᱚ ᱤᱫᱤ ᱠᱚᱣᱟ, ᱡᱟᱦᱟᱸᱭ ᱡᱟᱦᱟᱸᱴᱟᱜ ᱯᱷᱞᱟᱭᱤᱴ ᱠᱟᱱ ᱛᱟᱭᱟ, ᱩᱱᱤ ᱚᱱᱟᱴᱟᱜ ᱯᱷᱞᱟᱭᱤᱴ ᱛᱮᱠᱚ ᱤᱫᱤᱭᱮᱭᱟ᱾ ᱚᱸᱰᱮ ᱵᱚᱱ ᱧᱮᱞᱮᱫᱼᱟ, ᱪᱩᱯᱤ ᱛᱮᱫ ᱜᱮ ᱛᱤᱱᱟᱹᱜ ᱞᱟᱹᱴᱩᱣᱟ᱾ ᱟᱵᱚ ᱦᱟᱸᱜ ᱡᱚᱠᱷᱚᱱ ᱥᱮᱨᱢᱟ ᱪᱚᱴ ᱨᱮ ᱩᱰᱟᱹᱜᱼᱟ, ᱛᱚᱠᱷᱚᱱ ᱦᱟᱸᱰᱮ ᱵᱚᱱ ᱧᱮᱞᱮᱫᱼᱟ, ᱦᱟᱸᱰᱮ ᱪᱟᱞᱟᱣ ᱮᱱᱟ᱾ ᱚᱸᱰᱮ ᱵᱚᱱ ᱧᱮᱞᱟ, ᱪᱟᱞᱟᱣ ᱮᱱᱟ᱾ ᱟᱵᱚ ᱵᱚᱱ ᱢᱚᱱᱮᱭᱟ ᱡᱮ ᱵᱟᱝᱢᱟ ᱢᱤᱫ ᱵᱤᱛᱟᱹ ᱥᱚᱢᱟᱱᱟ, ᱠᱤᱱᱛᱩ ᱱᱚᱣᱟ ᱵᱟᱥ ᱠᱷᱚᱱᱟᱜ ᱦᱚᱸ ᱟᱹᱰᱤ ᱞᱟᱹᱴᱩ ᱜᱮᱭᱟ᱾ ᱟᱵᱚ ᱡᱟᱦᱟᱸ ᱵᱟᱥ ᱠᱟᱱᱟ ᱥᱮ, 160-70 ᱥᱤᱴ ᱠᱮᱯᱟᱥᱤᱴᱤ ᱛᱟᱦᱮᱱᱟ᱾ ᱮᱠᱫᱚᱢ᱾ ᱱᱚᱣᱟ ᱢᱟᱨᱟᱝ ᱥᱟᱯᱷᱟᱨ ᱵᱟᱲᱟ ᱦᱩᱭ ᱠᱟᱱᱟ, ᱧᱮᱞ ᱵᱟᱲᱟ ᱦᱩᱭ ᱠᱟᱱᱟ᱾ ᱟᱨ ᱱᱚᱣᱟ ᱢᱟ ᱮᱭᱟᱨ ᱤᱱᱰᱤᱭᱟ ᱠᱟᱱ, ᱱᱚᱣᱟ ᱨᱮᱢᱟ ᱟᱨᱚ ᱟᱹᱰᱤ ᱠᱤᱪᱷᱩ ᱤᱭᱟᱹ ᱛᱟᱦᱮᱱ ᱜᱮᱭᱟ᱾ ᱴᱷᱤᱠ᱾ ᱪᱚᱞᱚ ᱵᱚᱱ ᱥᱟᱢᱟᱝ ᱛᱟᱞᱟᱝ ᱢᱮ, ᱢᱤᱫ ᱫᱷᱟᱣ ᱥᱟᱢᱟᱝ, ᱢᱤᱫ ᱫᱷᱟᱣ ᱥᱟᱢᱟᱝ᱾ ᱯᱷᱟᱭᱱᱟᱞᱤ ᱠᱟᱱᱛᱚ ᱜᱚᱢᱠᱮ ᱛᱟᱹᱞᱤᱧ ᱡᱟᱦᱟᱸ ᱮᱭᱟᱨ ᱤᱱᱰᱤᱭᱟ ᱯᱷᱞᱟᱭᱤᱴ ᱠᱟᱱᱟ, ᱱᱚᱣᱟ ᱨᱮᱞᱤᱧ ᱫᱮᱡ ᱟᱠᱟᱱᱟ᱾ ᱟᱫᱚ ᱡᱟᱭᱦᱳᱠ, ᱱᱚᱰᱮ ᱱᱤᱛᱚᱜ ᱦᱟᱸᱜ 3ᱴᱟ 15, 3ᱴᱟ 20, ᱢᱚᱴᱟᱢᱩᱴᱤ 4 ᱢᱤᱱᱤᱴ ᱜᱟᱱ ᱱᱤᱛᱚᱜ ᱦᱟᱸᱜ ᱞᱮᱴ ᱢᱮᱱᱟᱜᱼᱟ᱾ 3ᱴᱟ ᱯᱚᱨ ᱨᱮ ᱯᱷᱞᱟᱭᱤᱴ ᱛᱟᱦᱮᱸ ᱠᱟᱱᱟ᱾ ᱦᱳᱭ᱾ ᱯᱚᱨᱮ ᱵᱷᱤᱰᱤᱭᱳ 1 ᱜᱷᱚᱱᱴᱟ ᱯᱚᱨᱮ᱾ ᱛᱚ ᱵᱚᱛᱚᱨ ᱵᱚᱛᱚᱨ ᱛᱮ, ᱢᱟᱱᱮ ᱴᱟᱭᱤᱢ ᱞᱮᱴ ᱞᱮᱱ ᱛᱟᱹᱞᱤᱧᱟ, ᱛᱚ ᱵᱚᱛᱚᱨ ᱵᱚᱛᱚᱨ ᱛᱮᱞᱤᱧ ᱫᱮᱡ ᱮᱱ ᱜᱮᱭᱟ᱾ ᱛᱟᱺᱜᱤ ᱠᱮᱫ ᱞᱤᱧ ᱜᱮᱭᱟ ᱠᱚ᱾ ᱪᱚᱞᱚ, ᱚᱱᱟᱜᱮ᱾ ᱨᱩᱣᱟᱹᱲ ᱦᱩᱭ ᱠᱚᱜ ᱛᱟᱹᱞᱤᱧᱟ᱾ ᱦᱟᱸᱰᱮ ᱱᱮᱣᱛᱟ ᱞᱮᱫ ᱞᱤᱧᱟ ᱠᱚ ᱮᱱᱠᱷᱟᱱ ᱦᱟᱸᱰᱮ ᱤᱭᱟᱹ ᱨᱮᱠᱚ ᱛᱟᱦᱮᱸ ᱠᱚᱜᱼᱟ᱾ ᱟᱹᱞᱤᱧ ᱦᱚᱸ ᱢᱤᱫᱴᱮᱱ ᱢᱚᱱᱮ ᱠᱷᱟᱨᱟᱯ, ᱩᱱ ᱥᱟᱺᱜᱤᱧ ᱦᱮᱡ ᱠᱟᱛᱮ ᱢᱤᱫᱴᱮᱱ ᱨᱩᱣᱟᱹᱲ ᱟᱨᱚ ᱴᱟᱠᱟ ᱨᱮᱭᱟᱜ ᱴᱤᱠᱤᱴ, ᱛᱟᱦᱚᱞᱮ ᱠᱷᱟᱱ ᱫᱚ ᱠᱟᱹᱴᱤᱡ ᱤᱭᱟᱹ ᱜᱚᱫ ᱮᱱᱟ᱾ ᱡᱚᱠᱷᱚᱱ ᱵᱮᱠ ᱪᱮᱠᱤᱝ ᱞᱤᱧ ᱠᱚᱨᱟᱣᱮᱫ ᱛᱟᱦᱮᱱᱟ, ᱟᱹᱞᱤᱧ ᱜᱷᱚᱲᱤ ᱢᱳᱵᱟᱭᱤᱞ ᱠᱚᱦᱚᱸ ᱞᱤᱧ ᱵᱟᱹᱜᱤ ᱦᱚᱴᱚ ᱟᱜ ᱛᱟᱦᱮᱱᱟ, ᱚᱱᱠᱟ ᱩᱱᱟᱹᱜ ᱴᱮᱱᱥᱮᱱ ᱦᱩᱭ ᱞᱮᱱᱟ᱾ ᱢᱳᱵᱟᱭᱤᱞ ᱥᱩᱫᱷᱟᱹ ᱵᱟᱹᱜᱤ ᱦᱚᱴᱚ ᱦᱩᱭ ᱞᱮᱱᱟ᱾ ᱛᱚ ᱡᱟᱭᱦᱳᱠ, ᱟᱹᱞᱤᱧ ᱱᱚᱜᱼᱚᱭ ᱞᱤᱧ ᱫᱮᱡ ᱟᱠᱟᱱᱟᱞᱤᱧ ᱟᱨ ᱟᱹᱞᱤᱧᱟᱜ ᱥᱤᱴ ᱞᱤᱧ ᱧᱟᱢ ᱟᱠᱟᱫᱟ᱾ ᱱᱚᱜᱼᱚᱭ ᱧᱮᱞ ᱫᱟᱯᱮ᱾ ᱛᱚ ᱴᱷᱤᱠ ᱜᱮᱭᱟ, ᱢᱟ ᱥᱮᱨᱢᱟ ᱪᱮᱛᱟᱱ ᱪᱟᱞᱟᱜ ᱢᱟᱲᱟᱝ ᱨᱮ ᱥᱟᱱᱟᱢ ᱠᱚ ᱵᱟᱭ ᱵᱟᱭ᱾ ᱟᱹᱞᱤᱧ ᱞᱤᱧ ᱞᱮᱱᱰᱤᱝ ᱮᱫᱟ ᱦᱟᱸᱜ᱾ ᱟᱜᱚᱨᱛᱚᱞᱟ ᱨᱮ ᱰᱟᱭᱨᱮᱠᱴ ᱛᱨᱤᱯᱩᱨᱟ ᱫᱤᱥᱚᱢ ᱨᱮ᱾ ᱛᱚ ᱴᱷᱤᱠ ᱜᱮᱭᱟ, ᱢᱟ ᱱᱚᱜᱼᱚᱭ ᱛᱟᱭᱱᱚᱢ ᱵᱚᱱ ᱥᱮᱫ ᱵᱚᱱ ᱧᱮᱞ ᱧᱟᱢᱮᱫᱼᱟ ᱵᱚᱱ, ᱱᱩᱠᱩ ᱡᱚᱛᱚ ᱢᱮᱱᱟᱜ ᱠᱚᱣᱟ, ᱯᱷᱞᱟᱭᱤᱴ ᱪᱚᱴ ᱨᱮ ᱫᱮᱡ ᱢᱮᱱᱟᱜ ᱠᱚᱣᱟ ᱡᱚᱛᱚ ᱦᱚᱲ᱾ ᱟᱫᱚ ᱴᱷᱤᱠ ᱜᱮᱭᱟ, ᱯᱷᱤᱨ ᱪᱚᱞᱚ᱾ ᱧᱮᱞ ᱢᱟᱵᱚᱱ ᱨᱟᱱᱤᱝ ᱠᱟᱫᱟ ᱱᱤᱛᱚᱜ ᱦᱟᱸᱜ ᱨᱟᱠᱟᱵᱼᱟ᱾ ᱱᱤᱛᱚᱜ ᱠᱷᱩᱵ ᱨᱟᱱᱤᱝ ᱜᱚᱛᱤ ᱵᱮᱜᱽ ᱛᱮ ᱪᱟᱞᱟᱜ ᱠᱟᱱᱟ, ᱠᱷᱩᱵ ᱨᱟᱱᱤᱝ ᱜᱚᱛᱤ ᱵᱮᱜᱽ ᱛᱮ ᱪᱟᱞᱟᱜ ᱠᱟᱱᱟ ᱱᱤᱛᱚᱜ ᱦᱟᱸᱜ ᱨᱟᱠᱟᱵᱚᱜ ᱞᱟᱹᱜᱤᱫ᱾ ᱧᱮᱞ ᱢᱟᱵᱚᱱ ᱨᱟᱱᱤᱝ ᱠᱟᱫᱟ ᱱᱤᱛᱚᱜ ᱦᱟᱸᱜ ᱨᱟᱠᱟᱵᱼᱟ᱾ ᱱᱤᱛᱚᱜ ᱠᱷᱩᱵ ᱨᱟᱱᱤᱝ ᱜᱚᱛᱤ ᱵᱮᱜᱽ ᱛᱮ ᱪᱟᱞᱟᱜ ᱠᱟᱱᱟ, ᱠᱷᱩᱵ ᱨᱟᱱᱤᱝ ᱜᱚᱛᱤ ᱵᱮᱜᱽ ᱛᱮ ᱪᱟᱞᱟᱜ ᱠᱟᱱᱟ ᱱᱤᱛᱚᱜ ᱦᱟᱸᱜ ᱨᱟᱠᱟᱵᱚᱜ ᱞᱟᱹᱜᱤᱫ᱾ ᱞᱩᱛᱩᱨ ᱠᱚ ᱨᱟᱠᱟᱵᱚᱜ ᱞᱟᱹᱜᱤᱫ᱾ ᱨᱟᱠᱟᱵ ᱠᱟᱱᱟ᱾ ᱨᱟᱠᱟᱵ ᱮᱱᱟ, ᱨᱟᱠᱟᱵ ᱮᱱᱟ, ᱨᱟᱠᱟᱵ ᱠᱟᱱᱟ, ᱨᱟᱠᱟᱵ ᱠᱟᱱᱟ, ᱨᱟᱠᱟᱵ ᱠᱟᱱᱟ᱾ ᱨᱩᱢᱩᱭ ᱨᱩᱢᱩᱭ ᱜᱮ ᱠᱟᱹᱴᱤᱡ ᱵᱩᱡᱷᱟᱹᱜ ᱠᱟᱱᱟ᱾ ᱨᱩᱢᱩᱭ ᱨᱩᱢᱩᱭ ᱨᱟᱠᱟᱵ ᱠᱟᱱᱟ, ᱡᱟᱦᱟᱸ ᱡᱚᱠᱷᱚᱱ ᱠᱚ ᱠᱩᱠᱩ ᱢᱮᱭᱟ, ᱡᱟᱦᱟᱸ ᱞᱮᱠᱟᱢ ᱵᱩᱡᱟ, ᱚᱱᱮ ᱚᱱᱠᱟ ᱵᱩᱡᱷᱟᱹᱜ ᱠᱟᱱᱟ᱾ ᱱᱚᱜᱼᱚ ᱱᱚᱝᱠᱟ ᱠᱷᱟᱡ ᱜᱮ ᱵᱚᱦᱚᱜ ᱟᱹᱪᱩᱨᱚᱜᱼᱟ᱾ ᱟᱨ ᱟᱪᱠᱟ ᱫᱚ ᱠᱟᱹᱴᱤᱡ ᱵᱚᱦᱚᱜ ᱮ ᱥᱟᱵ ᱜᱚᱫ ᱠᱮᱫᱟ ᱡᱮ᱾ ᱮᱠᱫᱚᱢ, ᱮᱠᱫᱚᱢ᱾ ᱱᱤᱛᱚᱜ ᱫᱚ ᱨᱟᱠᱟᱵ ᱠᱟᱱᱟ᱾ ᱢᱟᱱᱮ ᱡᱟᱦᱟᱸ ᱫᱚ ᱪᱮᱫ ᱠᱚ ᱢᱮᱛᱟᱜᱼᱟ, ᱵᱟᱭᱩ ᱨᱮᱢ ᱩᱰᱟᱹᱣ ᱞᱮᱱᱠᱷᱟᱱ ᱯᱩᱨᱟᱹ ᱟᱢᱟᱜ ᱳᱡᱚᱱ ᱡᱤᱨᱳᱜ ᱛᱟᱢᱟ ᱥᱮ, ᱟᱢᱟᱜ ᱳᱡᱚᱱ ᱯᱩᱨᱟᱹ ᱡᱤᱨᱳ ᱟᱠᱟᱱ ᱛᱟᱞᱮ, ᱪᱮᱫ ᱦᱚᱸ ᱟᱫᱚ ᱵᱟᱭ ᱧᱟᱢᱚᱜ ᱠᱟᱱᱟ, ᱥᱩᱫᱷᱩ ᱥᱚᱨᱚᱜ ᱥᱮᱨᱢᱟ᱾ ᱥᱩᱫᱷᱩ ᱥᱮᱨᱢᱟᱭ ᱧᱟᱢᱚᱜ ᱠᱟᱱᱟ᱾ ᱟᱨ ᱱᱚᱣᱟ ᱯᱟᱝᱠᱷᱟ ᱠᱟᱱᱟ, ᱡᱟᱦᱟᱸ ᱫᱚ ᱯᱟᱝᱠᱷᱟ ᱛᱮ ᱤᱧ ᱩᱫᱩᱜ ᱫᱟᱲᱮᱭᱟᱯᱮ ᱠᱟᱱᱟ᱾ ᱟᱨᱚ ᱨᱟᱠᱟᱵ ᱠᱟᱱ ᱜᱮᱭᱟ᱾ ᱟᱨ ᱨᱟᱠᱟᱵ ᱤᱫᱤᱜ ᱠᱟᱱ ᱜᱮᱭᱟ᱾ ᱨᱩᱢᱩᱭ ᱨᱩᱢᱩᱭ ᱜᱮ ᱠᱟᱹᱴᱤᱡ ᱵᱩᱡᱷᱟᱹᱜ ᱠᱟᱱᱟ᱾ ᱨᱩᱢᱩᱭ ᱨᱩᱢᱩᱭ ᱨᱟᱠᱟᱵ ᱠᱟᱱᱟ, ᱡᱟᱦᱟᱸ ᱡᱚᱠᱷᱚᱱ ᱠᱚ ᱠᱩᱠᱩ ᱢᱮᱭᱟ, ᱡᱟᱦᱟᱸ ᱞᱮᱠᱟᱢ ᱵᱩᱡᱟ, ᱚᱱᱮ ᱚᱱᱠᱟ ᱵᱩᱡᱷᱟᱹᱜ ᱠᱟᱱᱟ᱾ ᱨᱟᱠᱟᱵ ᱮᱱᱟ, ᱨᱟᱠᱟᱵ ᱮᱱᱟ, ᱪᱚᱴ ᱛᱮᱞᱮ ᱪᱟᱞᱟᱣ ᱮᱱᱟ, ᱥᱚᱨᱚᱜ ᱠᱚ ᱦᱟᱱᱮ ᱠᱟᱹᱴᱤᱡ ᱠᱟᱹᱴᱤᱡ ᱦᱚᱲ ᱠᱚ ᱧᱮᱞᱚᱜ ᱠᱟᱱᱟ᱾ ᱥᱮᱨᱢᱟ ᱧᱮᱞᱚᱜ ᱠᱟᱱᱟ, ᱟᱨ ᱱᱚᱣᱟ ᱯᱟᱝᱠᱷᱟ ᱠᱟᱱᱟ, ᱡᱟᱦᱟᱸ ᱫᱚ ᱯᱟᱝᱠᱷᱟ ᱛᱮ ᱤᱧ ᱩᱫᱩᱜ ᱫᱟᱲᱮᱭᱟᱯᱮ ᱠᱟᱱᱟ᱾ ᱟᱨᱚ ᱨᱟᱠᱟᱵ ᱠᱟᱱ ᱜᱮᱭᱟ᱾ ᱟᱨ ᱨᱟᱠᱟᱵ ᱤᱫᱤᱜ ᱠᱟᱱ ᱜᱮᱭᱟ᱾ ᱛᱚ ᱱᱤᱛᱚᱜ ᱦᱚᱸ ᱨᱟᱠᱟᱵ ᱠᱟᱱ ᱜᱮᱭᱟ, ᱟᱹᱣᱨᱤ ᱨᱟᱠᱟᱵᱚᱜᱼᱟ᱾ ᱟᱨ ᱠᱟᱹᱴᱤᱡ ᱞᱟᱲᱟᱜ ᱠᱟᱱᱟ, ᱵᱚᱦᱚᱜ ᱮ ᱥᱟᱵ ᱮᱫᱟᱭ, ᱞᱟᱲᱟᱜ ᱠᱟᱱᱟ, ᱠᱟᱹᱴᱤᱡ ᱵᱚᱦᱚᱜ ᱮ ᱥᱟᱵ ᱮᱫᱟ᱾ इससे कई यात्रियों के साथ बैग बदल जाने की संभावना नहीं रहेगी। जिन यात्रियों को व्हीलचेयर की आवश्यकता है, उनसे निवेदन है, निर्धारित स्थान पर ही बैठे रहें। The weather forecast. ᱟᱹᱞᱤᱧ ᱞᱤᱧ ᱞᱮᱱᱰᱤᱝ ᱞᱟᱹᱜᱤᱫ, ᱢᱟᱱᱮ ᱟᱹᱰᱤ ᱪᱟᱬ ᱛᱤᱭᱳᱜ ᱮᱱᱟ᱾ ᱫᱩᱲᱩᱵ ᱠᱟᱛᱮ ᱠᱟᱹᱴᱤᱡ ᱢᱟᱡᱟ ᱤᱭᱟᱹ ᱛᱮᱜᱮ ᱛᱤᱭᱟᱹᱜ᱾ ᱢᱟᱱᱮ ᱱᱤᱛᱚᱜ ᱞᱮᱱᱰᱤᱝ ᱞᱟᱹᱜᱤᱫ ᱱᱚᱰᱮ ᱡᱟᱦᱟᱸ ᱟᱹᱞᱤᱧ ᱦᱤᱡᱩᱜᱼᱟ ᱛᱨᱤᱯᱩᱨᱟ ᱟᱜᱚᱨᱛᱚᱞᱟ, ᱚᱸᱰᱮ ᱟᱹᱞᱤᱧ ᱥᱮᱴᱮᱨ ᱟᱠᱟᱱᱟ᱾ ᱟᱨ ᱛᱟᱭᱚᱢ ᱥᱮᱫ ᱫᱚ ᱰᱷᱤᱝᱠᱩ ᱠᱟᱱᱟ, ᱞᱟᱦᱟ ᱥᱮᱫ ᱫᱚ ᱥᱚᱞᱚᱝ ᱠᱟᱱᱟ, ᱟᱨ ᱚᱱᱠᱟ ᱤᱭᱟᱹ ᱨᱮ ᱢᱮᱱᱟᱜᱼᱟ, ᱢᱟᱱᱮ ᱟᱬᱜᱚᱭ ᱞᱟᱹᱜᱤᱫ ᱮ᱾ ᱦᱳᱭ, ᱱᱤᱛᱚᱜ ᱦᱟᱸᱜ ᱱᱚᱣᱟ ᱯᱷᱞᱟᱭᱤᱴ ᱞᱮᱱᱰᱤᱝᱚᱜ ᱞᱟᱹᱜᱤᱫ᱾ ᱟᱫᱚ ᱠᱟᱹᱴᱤᱡ ᱢᱟᱡᱟ ᱦᱟᱛᱟᱣ ᱵᱟᱲᱟᱭ ᱛᱮᱜᱮ, ᱯᱷᱤᱞᱤᱝᱥ ᱠᱚ ᱦᱟᱛᱟᱣ ᱵᱟᱲᱟᱭ ᱛᱮᱜᱮ ᱟᱹᱰᱤ ᱡᱚᱞᱫᱤ ᱟᱬᱜᱚᱱ ᱠᱟᱱᱟ, ᱢᱟᱱᱮ ᱵᱟᱝ ᱵᱩᱡᱷᱟᱹᱜ ᱠᱟᱱᱟ ᱛᱤᱨᱮ ᱴᱟᱭᱤᱢ ᱥᱯᱮᱱᱰ ᱮᱱᱟ᱾ ᱟᱨ ᱡᱟᱦᱟᱸ ᱨᱮ ᱴᱨᱮᱱ ᱛᱮ 36 ᱜᱷᱚᱱᱴᱟ ᱨᱟᱥᱛᱟ, 1 ᱜᱷᱚᱱᱴᱟ᱾ ᱚᱱᱟ 1 ᱜᱷᱚᱱᱴᱟ 15 ᱢᱤᱱᱤᱴ ᱛᱮᱜᱮ ᱟᱹᱞᱤᱧ ᱞᱤᱧ ᱟᱬᱜᱚ ᱫᱟᱲᱮᱭᱟᱜ ᱠᱟᱱᱟ᱾ 1 ᱜᱷᱚᱱᱴᱟ 15 ᱢᱤᱱᱤᱴ, 36 ᱜᱷᱚᱱᱴᱟ ᱨᱟᱥᱛᱟ ᱴᱨᱮᱱ ᱛᱮ ᱡᱟᱦᱟᱸ, ᱚᱱᱟ 1 ᱜᱷᱚᱱᱴᱟ 15 ᱢᱤᱱᱤᱴ ᱛᱮ ᱠᱳᱞᱠᱟᱛᱟ ᱴᱩ ᱟᱜᱚᱨᱛᱚᱞᱟ, ᱢᱟᱱᱮ ᱛᱤᱱᱟᱹᱜ ᱥᱯᱤᱰ ᱪᱟᱞᱟᱜᱼᱟ᱾ ᱟᱨ ᱵᱚᱱ ᱧᱮᱞᱟ ᱡᱮ ᱢᱤᱫ ᱵᱤᱛᱟᱹ ᱞᱮᱠᱟ ᱯᱞᱮᱱ, ᱢᱤᱫ ᱵᱤᱛᱟᱹ ᱫᱚ ᱵᱟᱝ ᱢᱤᱫ ᱵᱤᱛᱟᱹ, ᱚᱱᱟ ᱟᱹᱰᱤ ᱢᱟᱨᱟᱝ ᱵᱟᱥ ᱠᱷᱚᱱᱟᱜ ᱦᱚᱸ ᱟᱹᱰᱤ ᱵᱚᱲᱚ ᱜᱮᱭᱟ, ᱟᱹᱰᱤ ᱢᱟᱨᱟᱝ ᱯᱷᱞᱟᱭᱤᱴ ᱠᱟᱱᱟ ᱱᱚᱣᱟ ᱫᱚ, ᱮᱭᱟᱨ ᱤᱱᱰᱤᱭᱟ᱾ ᱛᱚ ᱴᱷᱤᱠ ᱜᱮᱭᱟ, ᱪᱚᱞᱚ ᱟᱬᱜᱚᱱᱟᱵᱚᱱ ᱟᱜᱚᱨᱛᱚᱞᱟ ᱨᱮ᱾ ᱟᱵᱚᱨᱮᱱ ᱛᱨᱤᱯᱩᱨᱟ ᱫᱤᱥᱚᱢ ᱨᱮᱱ ᱡᱟᱦᱟᱸᱭ ᱵᱚᱭᱦᱟ ᱠᱚ ᱢᱮᱱᱟᱜ ᱠᱚ ᱛᱟᱵᱚᱱᱟ, ᱱᱩᱠᱩ ᱥᱟᱞᱟᱜ ᱧᱟᱯᱟᱢ ᱵᱚᱱ ᱟᱨ ᱵᱟᱹᱠᱤ ᱟᱬᱜᱚᱱ ᱠᱟᱱᱟ ᱥᱮ ᱪᱮᱫ? Cabin crew stand by for flight tube waiting. ᱟᱬᱜᱚᱱ ᱠᱟᱱᱟ᱾ ᱳ ᱵᱟᱵᱟ, ᱢᱟᱱᱮ ᱪᱚᱲᱚᱠ ᱨᱮ ᱡᱟᱦᱟᱸᱭ ᱫᱮᱡ ᱦᱮᱣᱟ ᱦᱚᱲ, ᱮᱠᱪᱩᱭᱮᱞᱤ ᱤᱧ ᱫᱚ ᱪᱚᱲᱚᱠ ᱠᱚᱨᱮ ᱫᱚ ᱵᱟᱹᱧ ᱫᱮᱡᱚᱜ ᱛᱟᱦᱮᱱ ᱜᱮᱭᱟ᱾ ᱟᱨ ᱱᱚᱣᱟ ᱨᱮᱱᱟᱜ ᱡᱟᱦᱟᱸ ᱟᱬᱜᱚ ᱠᱟᱱᱟ ᱥᱮ, ᱢᱟᱱᱮ ᱡᱤᱣᱤ ᱫᱚ ᱪᱚᱴ ᱥᱮᱫ ᱴᱷᱮᱞᱟᱣ ᱟᱠᱟᱱ ᱛᱟᱢᱟ ᱟᱨ ᱞᱟᱛᱟᱨ ᱥᱮᱫ ᱵᱚᱰᱤ ᱟᱬᱜᱚᱱ ᱠᱟᱱᱟ, ᱟᱨ ᱨᱟᱠᱟᱵ ᱥᱚᱢᱚᱭ ᱫᱚ ᱡᱤᱣᱤ ᱫᱚ ᱞᱟᱛᱟᱨ ᱥᱮᱫ ᱨᱮ ᱢᱮᱱᱟᱜᱼᱟ ᱟᱨ ᱵᱚᱰᱤ ᱫᱚ ᱪᱚᱴ ᱥᱮᱫ ᱪᱟᱞᱟᱜ ᱠᱟᱱ ᱛᱟᱢᱟ, ᱚᱱᱠᱟᱢ ᱵᱩᱡᱷᱟᱹᱣ ᱮᱫᱟ᱾ ᱢᱮᱱᱠᱷᱟᱱ ᱡᱤᱣᱤ ᱠᱟᱴᱟᱜ ᱠᱟᱱᱟ ᱫᱚ ᱤᱧ ᱦᱚᱸ ᱵᱟᱹᱧ ᱵᱟᱲᱟᱭᱟ ᱪᱮᱫ ᱡᱤᱣᱤ ᱠᱟᱴᱟᱜ ᱵᱚᱱ ᱢᱮᱛᱟᱜᱼᱟ, ᱢᱮᱱᱠᱷᱟᱱ ᱚᱱᱠᱟ ᱵᱩᱡᱷᱟᱹᱜ ᱠᱟᱱᱟ᱾ ᱟᱵᱚ ᱵᱚᱱ ᱧᱮᱞ ᱮᱫᱟ ᱫᱩᱦᱟᱹ ᱞᱮᱠᱟ ᱩᱰᱩᱠᱚᱜ ᱠᱟᱱᱟ, ᱚᱠᱥᱤᱡᱮᱱ ᱢᱮᱥᱟ ᱢᱮᱱᱟᱜᱼᱟ ᱱᱚᱣᱟ ᱠᱚᱨᱮ, ᱟᱨ ᱵᱟᱠᱷᱟᱱ ᱱᱚᱰᱮ ᱢᱟᱱᱮ ᱪᱮᱫ ᱦᱚᱸ ᱢᱟ ᱵᱟᱹᱱᱩᱜ ᱜᱮᱭᱟ, ᱯᱩᱨᱟᱹ ᱫᱚᱢ ᱴᱚᱢ ᱵᱚᱱᱫᱚ ᱩᱛᱟᱹᱨᱚᱜᱼᱟ᱾ ᱚᱱᱟ ᱠᱚ ᱵᱷᱤᱛᱤᱨ ᱚᱠᱥᱤᱡᱮᱱ ᱠᱚ ᱯᱩᱨᱟᱹ ᱪᱟᱞᱟᱜ ᱠᱟᱱᱟ᱾ ᱧᱮᱞᱮᱫ ᱯᱮ ᱛᱚ ᱚᱱᱠᱟ ᱦᱚᱲ ᱢᱮᱱᱟᱜ ᱠᱚᱣᱟ᱾ ᱟᱨ ᱞᱮᱱᱰᱤᱝ ᱢᱟᱲᱟᱝ ᱨᱮᱱᱟᱜ ᱵᱷᱤᱰᱤᱭᱳ, ᱱᱚᱣᱟ ᱫᱚ ᱞᱮᱱᱰᱤᱝ ᱢᱟᱲᱟᱝ ᱨᱮᱱᱟᱜ ᱵᱷᱤᱰᱤᱭᱳ ᱱᱚᱜᱼᱚᱭ ᱧᱮᱞ ᱥᱩᱴ ᱦᱩᱭᱩᱜ ᱠᱟᱱᱟ᱾ ᱧᱮᱞ ᱯᱮ, ᱟᱬᱜᱚᱭᱮᱱᱟ ᱦᱟᱸᱜ, ᱟᱬᱜᱚᱭᱮᱱᱟ ᱯᱩᱨᱟᱹᱴᱟ᱾ शाम सुखद रहे। Dear guests, we have landed at Maharaja Bir Bikram Airport, Agartala. For your safety, please remain seated and use a mobile. ᱛᱚ ᱯᱷᱟᱭᱱᱟᱞᱤ ᱢᱩᱪᱟᱹᱫ ᱫᱷᱟᱹᱵᱤᱡ ᱛᱤᱭᱟᱹᱜ ᱮᱱᱟ᱾ ᱟᱞᱮ ᱱᱤᱛᱚᱜ ᱞᱮ ᱟᱬᱜᱚᱱ ᱠᱟᱱᱟ, ᱧᱮᱞᱮᱫ ᱠᱚᱣᱟ ᱡᱚᱛᱚ ᱦᱚᱲ ᱠᱚ ᱟᱬᱜᱚᱱ ᱠᱟᱱᱟ, ᱴᱷᱤᱠ ᱜᱮᱭᱟ᱾ ᱧᱮᱞ ᱠᱚᱣᱟ ᱵᱚᱱ, ᱡᱚᱛᱚ ᱦᱚᱲ ᱠᱚ ᱟᱬᱜᱚᱱ ᱠᱟᱱᱟ ᱱᱤᱛᱚᱜ ᱞᱟᱭᱤᱱ ᱞᱟᱭᱤᱱ᱾ ᱛᱚ ᱫᱤᱥᱚᱢ ᱦᱚᱲ ᱠᱚ, ᱱᱤᱛᱚᱜ ᱦᱟᱸᱜ ᱟᱬᱜᱚᱱ ᱦᱩᱭᱩᱜ ᱠᱟᱱᱟ ᱱᱚᱜᱼᱚᱭ ᱯᱷᱞᱟᱭᱤᱴ ᱠᱷᱚᱱ᱾ ᱟᱹᱰᱤ ᱵᱮᱥ, ᱟᱹᱰᱤ ᱱᱟᱯᱟᱭ ᱡᱟᱨᱱᱤ ᱛᱟᱦᱮᱸ ᱠᱟᱱᱟ᱾ ᱱᱚᱜᱼᱚᱭ ᱵᱚᱱ ᱧᱮᱞᱮᱫᱼᱟ ᱱᱚᱛᱮ ᱜᱚᱴᱟ ᱡᱚᱛᱚ ᱦᱚᱲᱞᱮ ᱟᱬᱜᱚᱱ ᱠᱟᱱᱟ, ᱴᱷᱤᱠ ᱜᱮᱭᱟ, ᱪᱚᱞᱚ᱾ ᱯᱷᱟᱭᱱᱟᱞᱤ ᱵᱚᱭᱦᱟ ᱠᱚ, ᱞᱮᱱᱰᱤᱝ ᱦᱩᱭᱱᱟ ᱱᱚᱣᱟ ᱟᱜᱚᱨᱛᱚᱞᱟ ᱨᱮ᱾ ᱱᱚᱣᱟᱴᱟᱜ ᱟᱞᱮᱭᱟᱜ ᱯᱷᱞᱟᱭᱤᱴ ᱛᱟᱦᱮᱸ ᱠᱟᱱᱟ, ᱱᱚᱣᱟᱴᱟᱜ ᱮᱭᱟᱨ ᱤᱱᱰᱤᱭᱟ, ᱱᱚᱣᱟᱴᱟᱜ ᱯᱷᱞᱟᱭᱤᱴ ᱛᱟᱦᱮᱸ ᱠᱟᱱᱟ᱾ ᱛᱚ ᱟᱹᱰᱤ ᱵᱮᱥ ᱵᱩᱡᱷᱟᱹᱣ ᱮᱱᱟ, ᱮᱱᱡᱚᱭ ᱵᱟᱲᱟᱭ ᱛᱮᱜᱮ ᱛᱤᱭᱟᱹᱜ ᱮᱱᱟ ᱡᱚᱞᱫᱤ᱾ ᱱᱚᱣᱟᱴᱟᱜ ᱯᱷᱞᱟᱭᱤᱴ ᱛᱟᱦᱮᱸ ᱠᱟᱱᱟ ᱯᱷᱩᱞ, ᱴᱷᱤᱠ᱾ ᱱᱚᱰᱮ ᱠᱟᱱᱛᱚ ᱜᱚᱢᱠᱮ ᱵᱚᱱ ᱧᱮᱞᱮ ᱠᱟᱱᱟ, ᱱᱚᱰᱮ ᱢᱮᱱᱟᱭᱟ᱾ ᱟᱨ ᱱᱚᱜᱼᱚᱭ ᱞᱤᱧ ᱟᱬᱜᱚᱱᱟᱞᱤᱧ ᱱᱚᱣᱟ ᱟᱜᱚᱨᱛᱚᱞᱟ ᱨᱮ, ᱛᱨᱤᱯᱩᱨᱟ ᱨᱮᱱᱟᱜ ᱟᱜᱚᱨᱛᱚᱞᱟ ᱨᱮ᱾ ᱟᱨ ᱮᱠᱫᱚᱢ ᱠᱷᱟᱹᱞᱤ ᱜᱮᱭᱟ ᱮᱭᱟᱨᱯᱳᱨᱴ᱾ ᱮᱭᱟᱨᱯᱳᱨᱴ ᱠᱳᱞᱠᱟᱛᱟ ᱨᱮ ᱡᱟᱦᱟᱸ ᱞᱮᱠᱟ ᱡᱟᱢ ᱵᱷᱤᱲ ᱛᱟᱦᱮᱱᱟ, ᱱᱚᱰᱮ ᱫᱚ ᱚᱱᱠᱟ ᱞᱮᱠᱟ ᱫᱚ ᱵᱟᱹᱱᱩᱜᱼᱟ, ᱪᱮᱫ ᱜᱮ ᱵᱟᱹᱱᱩᱜᱼᱟ᱾ ᱟᱨ ᱠᱳᱞᱠᱟᱛᱟ ᱨᱮ ᱱᱚᱝᱠᱟ ᱦᱚᱲ, ᱱᱚᱝᱠᱟ ᱞᱟᱭᱤᱱ ᱦᱩᱭ ᱠᱳᱞᱠᱟᱛᱟ ᱨᱮ ᱞᱮᱱ ᱛᱟᱹᱞᱤᱧᱟ᱾ ᱮᱢᱚᱱ ᱦᱮᱨᱮᱥᱢᱮᱱᱴ, ᱢᱟᱱᱮ ᱩᱱᱟᱹᱜ ᱜᱟᱱ ᱦᱚᱲ, ᱢᱟᱱᱮ ᱡᱟᱦᱟᱸ ᱚᱱᱟ ᱞᱟᱜᱮᱡᱽ ᱪᱮᱠᱤᱝ ᱦᱩᱭᱩᱜ ᱠᱟᱱ ᱛᱟᱦᱮᱸ ᱠᱟᱱᱟ, ᱟᱹᱰᱤ ᱥᱚᱢᱚᱥᱥᱟ, ᱧᱟᱢ ᱟᱹᱞᱤᱧ ᱥᱮ ᱵᱟᱹᱞᱤᱧ ᱧᱟᱢᱟ᱾ 3:15 ᱨᱮ ᱟᱹᱞᱤᱧᱟᱜ ᱯᱷᱞᱟᱭᱤᱴ, ᱟᱨ ᱚᱞᱨᱮᱰᱤ ᱴᱟᱭᱤᱢ ᱦᱩᱭ ᱪᱩᱠᱟᱹᱣ ᱠᱟᱱᱟ᱾ ᱟᱫᱚ ᱟᱹᱰᱤ ᱜᱟᱱ ᱰᱤᱯᱨᱮᱥᱚᱱ ᱨᱮᱞᱤᱧ ᱛᱟᱦᱮᱸ ᱠᱟᱱᱟ᱾ ᱟᱫᱚ ᱯᱷᱟᱭᱱᱟᱞᱤ ᱡᱟᱭᱦᱳᱠ ᱟᱹᱞᱤᱧ ᱥᱮᱴᱮᱨ ᱟᱠᱟᱱᱟ᱾ ᱫᱮᱡ ᱫᱟᱲᱮᱭᱟᱫᱟᱞᱤᱧ᱾ ᱞᱤᱯᱷᱴ ᱞᱤᱧ ᱧᱟᱢ ᱠᱟᱫᱟ ᱱᱤᱛᱚᱜ ᱫᱚ᱾ ᱞᱤᱯᱷᱴ ᱞᱤᱧ ᱟᱬᱜᱚᱱ ᱠᱟᱱᱟ᱾ ᱱᱤᱛᱚᱜ ᱫᱚ ᱟᱬᱜᱚᱱ ᱦᱩᱭᱩᱜ ᱠᱟᱱᱟ ᱞᱤᱯᱷᱴ ᱛᱟᱭᱚᱢ ᱥᱮᱫ ᱴᱚᱨᱚᱰᱟᱝ ᱩᱫᱩᱜ ᱟᱠᱚ ᱢᱮ, ᱛᱟᱭᱚᱢ ᱥᱮᱫ ᱴᱚᱨᱚᱰᱟᱝ᱾ ᱦᱳᱭ᱾ ᱴᱷᱮᱠᱟ, ᱴᱚᱨᱚᱰᱟᱝ᱾ ᱟᱵᱚᱣᱟᱜ ᱥᱟᱢᱟᱱ, ᱟᱵᱚ ᱟᱹᱫᱤᱵᱟᱹᱥᱤ ᱠᱚᱣᱟᱜ ᱡᱟᱦᱟᱸ ᱵᱟᱹᱭᱦᱟᱹᱲ ᱨᱮ ᱦᱟᱹᱠᱩ ᱠᱚᱵᱚᱱ ᱡᱷᱟᱹᱞᱤ ᱠᱚᱣᱟ, ᱚᱱᱟ ᱴᱚᱨᱚᱰᱟᱝ ᱠᱚ ᱦᱟᱛᱟᱣ ᱠᱟᱫᱟ᱾ ᱚᱱᱟ ᱰᱤᱡᱟᱭᱤᱱ ᱴᱚᱨᱚᱰᱟᱝ ᱢᱮᱱᱟᱜᱼᱟ, ᱦᱟᱴᱟᱜ ᱢᱮᱱᱟᱜᱼᱟ, ᱟᱨ ᱪᱮᱫ ᱠᱚ ᱢᱮᱱᱟᱜᱼᱟ ᱵᱮᱥ᱾ ᱱᱚᱣᱟ ᱫᱚ ᱟᱜᱟᱨᱛᱚᱞᱟ ᱮᱭᱟᱨᱯᱳᱨᱴ ᱯᱮ ᱦᱮᱡ ᱞᱮᱱᱠᱷᱟᱱ ᱯᱮ ᱧᱟᱢᱟ᱾ ᱦᱳᱭ, ᱪᱚᱞᱚ ᱵᱟᱥ᱾ ᱟᱨᱚ ᱴᱚᱨᱚᱰᱟᱝ, ᱟᱨᱚ ᱱᱚᱜᱼᱚᱭ ᱴᱚᱨᱚᱰᱟᱝ ᱠᱚ ᱪᱮᱫ ᱠᱚᱠᱚ ᱟᱸᱠᱟᱣ ᱠᱟᱫᱟ, ᱟᱵᱚᱣᱟᱜ ᱥᱟᱢᱟᱱ ᱠᱚ᱾ ᱚᱸᱰᱮ ᱵᱚᱱ ᱧᱮᱞ ᱫᱟᱲᱮᱭᱟᱜᱼᱟ, ᱚᱞ ᱢᱮᱱᱟᱜ ᱠᱟᱫᱟ ᱛᱨᱤᱯᱩᱨᱟ ᱴᱩᱨᱤᱡᱚᱢ᱾ ᱚᱸᱰᱮ ᱚᱞ ᱢᱮᱱᱟᱜ ᱠᱟᱫᱟ ᱛᱨᱤᱯᱩᱨᱟ ᱨᱮᱱᱟᱜ᱾ ᱟᱨ ᱱᱚᱜᱼᱚ ᱱᱚᱛᱮ ᱩᱰᱩᱝᱚᱜ ᱞᱟᱹᱜᱤᱫ ᱞᱤᱧ᱾ ᱩᱱᱠᱩ ᱥᱟᱸᱜᱮ ᱜᱟᱱ ᱦᱚᱲ ᱠᱚᱫᱚ ᱵᱟᱹᱱᱩᱜ ᱠᱚᱣᱟ᱾ ᱟᱨ ᱱᱚᱣᱟ ᱥᱟᱨ ᱨᱮ ᱟᱵᱚᱣᱟᱜ ᱴᱷᱮᱠᱟ, ᱯᱷᱟᱹᱛᱭᱟᱹᱜ, ᱴᱚᱨᱚᱰᱟᱝ ᱠᱚ, ᱚᱱᱟ ᱠᱚ ᱢᱮᱱᱟᱜ ᱟᱠᱟᱫᱟ ᱱᱚᱣᱟ ᱥᱟᱨ ᱨᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱫᱟᱹᱣᱲᱟᱹ ᱞᱮᱠᱟ ᱧᱮᱞᱚᱜ ᱠᱟᱱᱟ᱾ ᱱᱚᱣᱟ ᱮᱭᱟᱨᱯᱳᱨᱴ ᱵᱷᱤᱛᱤᱨ ᱨᱮᱜᱮ ᱢᱮᱱᱟᱜ ᱟᱠᱟᱫᱟ ᱦᱟᱸᱜ᱾ ᱱᱚᱜᱼᱚᱭ ᱱᱚᱰᱮ ᱦᱮᱱᱰᱤ ᱪᱮᱫ ᱠᱟᱱᱟ, ᱚᱱᱮ ᱚᱱᱟ ᱚᱞ ᱢᱮᱱᱟᱜᱼᱟ ᱛᱨᱤᱯᱩᱨᱟ ᱨᱮᱱᱟᱜ᱾ ᱱᱚᱜᱼᱚᱭ ᱱᱚᱰᱮ ᱠᱟᱹᱴᱤᱡ ᱴᱷᱮᱠᱟ, ᱞᱟᱹᱴᱩ ᱴᱷᱮᱠᱟ, ᱢᱟᱨᱟᱝ ᱴᱷᱮᱠᱟ᱾ ᱯᱷᱟᱭᱱᱟᱞᱤ ᱮᱠᱡᱤᱴ ᱮᱱᱟᱞᱤᱧ ᱵᱟᱨᱦᱮ᱾ ᱵᱟᱨᱦᱮ ᱫᱚ ᱜᱚᱨᱚᱢ ᱠᱟᱱᱟ, ᱵᱟᱨᱦᱮ ᱨᱮᱫᱚ ᱜᱚᱨᱚᱢ ᱠᱟᱱᱟ᱾ ᱟᱹᱰᱤ ᱨᱮᱭᱟᱲ ᱨᱮᱞᱮ ᱛᱟᱦᱮᱸ ᱠᱟᱱᱟ, ᱟᱹᱰᱤ ᱵᱮᱥ ᱞᱤᱧ ᱛᱟᱦᱮᱸ ᱠᱟᱱᱟ᱾ ᱠᱟᱱᱛᱚ ᱜᱚᱢᱠᱮ ᱫᱚ ᱡᱷᱟᱸᱡᱽ ᱜᱮ ᱵᱩᱡᱷᱟᱹᱜᱼᱟ᱾ ᱱᱤᱛᱚᱜ ᱫᱚ ᱡᱷᱟᱸᱡᱽ ᱜᱮ ᱵᱩᱡᱷᱟᱹᱜ ᱠᱟᱱᱟ᱾ ᱟᱨ ᱴᱮᱠᱥᱤ ᱠᱟᱱᱟ᱾ ᱴᱮᱠᱥᱤ, ᱴᱮᱠᱥᱤ᱾ ᱟᱹᱞᱤᱧ ᱠᱚ ᱱᱮᱣᱛᱟ ᱟᱠᱟᱫ ᱞᱤᱧᱟ᱾ ᱟᱨ ᱩᱱᱠᱩ ᱦᱚᱭᱛᱳ ᱟᱹᱞᱤᱧ ᱨᱤᱥᱤᱵᱷ ᱞᱟᱹᱜᱤᱫ ᱠᱚ ᱦᱤᱡᱩᱜ ᱠᱟᱱᱟ, ᱦᱚᱭᱛᱳ ᱵᱟᱝ ᱦᱟᱸᱜ, ᱵᱟᱹᱞᱤᱧ ᱯᱷᱳᱱ ᱠᱟᱜ ᱠᱚᱣᱟ, ᱩᱱ ᱜᱷᱟᱹᱲᱤᱡ ᱯᱷᱞᱟᱭᱤᱴ ᱨᱮᱞᱤᱧ ᱛᱟᱦᱮᱸ ᱠᱟᱱᱟ᱾ ᱛᱚ ᱚᱸᱰᱮ ᱢᱟ ᱯᱷᱳᱱ ᱦᱚᱸ ᱵᱟᱭ ᱜᱟᱱᱚᱜᱼᱟ᱾ ᱟᱫᱚ ᱱᱤᱛᱚᱜ ᱱᱚᱸᱰᱮ ᱠᱷᱚᱱ ᱯᱷᱳᱱ ᱟᱠᱚ ᱦᱩᱭᱩᱜᱼᱟ ᱡᱮ ᱟᱹᱞᱤᱧ ᱟᱜᱚᱨᱛᱚᱞᱟ ᱮᱭᱟᱨᱯᱳᱨᱴ ᱨᱮᱞᱤᱧ ᱦᱮᱡ ᱟᱠᱟᱱᱟ ᱚᱞᱨᱮᱰᱤ, ᱟᱨ ᱱᱚᱸᱰᱮ ᱠᱷᱚᱱ ᱟᱹᱞᱤᱧ ᱤᱫᱤ ᱞᱤᱧ ᱯᱮ᱾ ᱟᱨ ᱟᱠᱚ ᱠᱚ ᱞᱟᱹᱭᱮᱫᱼᱟ ᱡᱮ ᱟᱹᱞᱤᱧ ᱱᱚᱸᱰᱮ ᱠᱷᱚᱱ ᱠᱚ ᱤᱫᱤ ᱞᱤᱧᱟ᱾ ᱴᱷᱤᱠ᱾ ᱟᱨ ᱦᱳᱭ, ᱚᱱᱟᱜᱮ᱾ ᱴᱷᱤᱠ ᱜᱮᱭᱟ, ᱢᱟ ᱱᱚᱣᱟ ᱫᱚ ᱟᱜᱚᱨᱛᱚᱞᱟ ᱮᱭᱟᱨᱯᱳᱨᱴ ᱠᱟᱱᱟ, ᱡᱟᱦᱟᱸ ᱱᱤᱛᱚᱜ ᱛᱨᱤᱯᱩᱨᱟ ᱫᱤᱥᱚᱢ ᱨᱮ ᱟᱵᱚ ᱡᱟᱸᱜᱟ ᱫᱷᱩᱲᱤ ᱵᱚᱱ ᱫᱚᱦᱚ ᱠᱮᱜᱼᱟ᱾ ᱟᱫᱚ ᱴᱷᱤᱠ ᱜᱮᱭᱟ, ᱧᱮᱞ ᱞᱮᱜᱮ ᱵᱚᱱ ᱟᱵᱚᱨᱮᱱ ᱠᱚ ᱵᱚᱭᱦᱟ ᱠᱚ ᱥᱟᱞᱟᱜ ᱵᱚᱱ ᱧᱟᱯᱟᱢᱟ᱾ ᱟᱨ ᱦᱟᱸᱰᱮ ᱤᱭᱟᱹ ᱨᱮ ᱵᱟᱹᱞᱤᱧ ᱫᱮᱡ ᱞᱮᱱᱟ, ᱢᱟᱱᱮ ᱚᱠᱛᱚ ᱨᱮ ᱵᱟᱹᱞᱤᱧ ᱦᱮᱡ ᱟᱠᱟᱱ ᱛᱟᱦᱮᱸᱫ ᱛᱮ, ᱱᱚᱜᱼᱚᱭ ᱵᱮᱜᱽ ᱟᱨ ᱟᱹᱞᱤᱧᱟᱜ ᱡᱟᱦᱟᱸ ᱞᱮᱜᱮᱡᱽ, ᱱᱚᱣᱟ ᱟᱹᱞᱤᱧ ᱜᱮᱠᱚ ᱜᱮᱢᱮᱨ ᱦᱚᱪᱚ ᱟᱠᱟᱫ ᱞᱤᱧᱟ᱾ ᱦᱮᱸ, ᱦᱮᱸ, ᱦᱮᱸ᱾ ᱟᱨ ᱞᱟᱦᱟ ᱨᱮᱫᱚ ᱯᱷᱳᱱ ᱦᱩᱭ ᱠᱟᱱᱟ, ᱩᱱᱠᱩ ᱠᱚ ᱢᱮᱱᱟ, "ᱴᱷᱤᱠ ᱜᱮᱭᱟ, ᱟᱞᱮ ᱪᱟᱞᱟᱜ ᱱᱚᱜᱼᱚ ᱱᱚᱝᱠᱟ ᱱᱚᱰᱮ ᱟᱜᱟᱨᱛᱚᱞᱟ, ᱡᱟᱦᱟᱸ ᱛᱨᱤᱯᱩᱨᱟ ᱨᱮᱱᱟᱜ ᱮᱭᱟᱨᱯᱳᱨᱴ, ᱱᱚᱣᱟ ᱮᱭᱟᱨᱯᱳᱨᱴ ᱨᱮ ᱢᱟᱱᱮ ᱡᱟᱦᱟᱸ ᱜᱮᱴ, ᱚᱸᱰᱮ ᱮᱠᱡᱤᱴ ᱠᱟᱛᱮ ᱜᱮ ᱱᱚᱜᱼᱚ ᱱᱚᱝᱠᱟ ᱱᱚᱛᱮ ᱯᱟᱨᱠᱮ ᱞᱮᱠᱟ ᱢᱮᱱᱟᱜ ᱟᱠᱟᱫᱟ᱾ ᱧᱮᱞᱮᱫᱼᱟ ᱯᱮ ᱛᱤᱱᱟᱹᱜ ᱪᱮᱦᱨᱟ ᱧᱮᱞᱚᱜ ᱠᱟᱱᱟ ᱱᱟ᱾ ᱛᱟᱞᱮ ᱫᱟᱨᱮ, ᱛᱟᱞᱮ ᱫᱟᱨᱮ, ᱚᱱᱮ ᱢᱟᱫ ᱫᱟᱨᱮ, ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱞᱟᱭᱤᱱ ᱞᱟᱭᱤᱱ ᱛᱟᱞᱮ ᱫᱟᱨᱮ, ᱨᱮᱴᱷᱮ ᱛᱟᱞᱮ ᱫᱟᱨᱮ, ᱱᱚᱜᱼᱚ ᱱᱚᱛᱮ ᱟᱹᱰᱤ ᱪᱚᱨᱚᱠ ᱤᱭᱟᱹ ᱜᱮ ᱧᱮᱞᱚᱜ ᱠᱟᱱᱟ᱾ ᱚᱠᱟ ᱥᱮᱫ? ᱦᱮᱸ᱾ ᱱᱚᱣᱟ ᱫᱚ ᱡᱟᱦᱟᱸ ᱟᱜᱟᱨᱛᱚᱞᱟ ᱮᱭᱟᱨᱯᱳᱨᱴ ᱠᱟᱱᱟ, ᱮᱭᱟᱨᱯᱳᱨᱴ ᱠᱷᱚᱱ ᱩᱰᱩᱝ ᱞᱮᱱᱠᱷᱟᱱ ᱚᱱᱟ ᱯᱟᱨᱠᱮ ᱞᱮᱠᱟ ᱢᱮᱱᱟᱜ ᱟᱠᱟᱫᱟ᱾ ᱛᱚ ᱪᱚᱞᱚ, ᱱᱚᱰᱮ ᱦᱟᱸᱜ ᱠᱚ ᱦᱤᱡᱩᱜ ᱠᱟᱱᱟ, ᱱᱚᱰᱮ ᱠᱚ ᱡᱟᱦᱟᱸᱭ ᱠᱚ ᱱᱮᱣᱛᱟ ᱟᱠᱟᱫ ᱞᱤᱧᱟᱹ, ᱟᱨ ᱪᱟᱞᱟᱜ ᱟᱹᱞᱤᱧ᱾ ᱥᱳ ᱯᱷᱨᱮᱱᱰᱥ, ᱯᱷᱟᱭᱱᱟᱞᱤ ᱟᱹᱞᱤᱧ ᱦᱚᱸ ᱟᱜᱚᱨᱛᱚᱞᱟ ᱨᱮ ᱟᱬᱜᱚ ᱦᱩᱭᱱᱟ᱾ ᱱᱚᱜᱼᱚᱭ ᱵᱚᱱ ᱧᱮᱞᱟ ᱥᱴᱮᱥᱚᱱ᱾ ᱛᱚ ᱱᱚᱰᱮ ᱱᱩᱠᱤᱱ ᱵᱟᱨᱭᱟ ᱜᱚᱢᱠᱮ ᱠᱤᱱ ᱦᱮᱡ ᱟᱠᱟᱱᱟ ᱟᱹᱞᱤᱧ ᱨᱤᱥᱤᱵᱷ ᱞᱟᱹᱜᱤᱫ ᱛᱮ ᱟᱜᱚᱨᱛᱚᱞᱟ ᱮᱭᱟᱨᱯᱳᱨᱴ ᱨᱮ᱾ ᱧᱟᱯᱟᱢ ᱠᱟᱱᱟᱞᱮ ᱟᱨ ᱵᱷᱩᱯᱮᱱᱫᱨᱚ ᱜᱚᱢᱠᱮ᱾ ᱟᱨ ᱦᱳᱭ, ᱟᱨ ᱩᱱᱤ ᱢᱤᱫ ᱜᱚᱢᱠᱮ ᱦᱮᱡ ᱟᱠᱟᱱᱟ᱾ ᱡᱷᱩᱱᱰᱩ ᱴᱩᱰᱩ᱾ ᱡᱷᱩᱱᱰᱩ ᱴᱩᱰᱩ᱾ ᱟᱪᱪᱷᱟ, ᱱᱩᱭ ᱡᱷᱩᱱᱰᱩ ᱴᱩᱰᱩ ᱜᱚᱢᱠᱮ ᱟᱨ ᱱᱩᱭ ᱵᱷᱩᱯᱮᱱᱫᱨᱚ ᱦᱮᱢᱵᱨᱚᱢ, ᱟᱨ ᱥᱟᱶᱛᱟ ᱵᱷᱮᱱ ᱨᱮ ᱦᱟᱸᱜ ᱱᱩᱭ ᱜᱚᱢᱠᱮ ᱜᱮ ᱟᱹᱞᱤᱧ ᱥᱟᱛᱮ ᱡᱳᱜᱟᱡᱳᱜᱽ ᱞᱮᱜᱼᱟ, ᱡᱮ ᱱᱚᱰᱮ ᱦᱤᱡᱩᱜ ᱱᱮᱣᱛᱟ ᱦᱟᱸᱜ, ᱡᱟ ᱦᱟᱸᱜ ᱟᱹᱞᱤᱧ ᱥᱟᱶᱛᱟ ᱵᱷᱮᱱ ᱥᱮᱱ ᱠᱷᱚᱱ ᱡᱟᱦᱟᱸ ᱱᱮᱣᱛᱟ, ᱱᱩᱭ ᱜᱚᱢᱠᱮ ᱜᱮ ᱦᱟᱸᱜ ᱱᱮᱣᱛᱟ ᱟᱠᱟᱫ ᱞᱤᱧᱟᱹ᱾ ᱟᱨ ᱱᱚᱜᱼᱚᱭ ᱜᱟᱹᱰᱤ᱾ ᱦᱳᱭ, ᱢᱟ ᱥᱟᱱᱟᱢ ᱫᱤᱥᱚᱢ ᱦᱚᱲ ᱠᱚ ᱡᱚᱦᱟᱨ ᱟᱨ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱵᱷᱮᱱ ᱵᱞᱚᱜ ᱯᱟᱦᱴᱟ ᱥᱮᱱ ᱠᱷᱚᱱ᱾ ᱛᱚ ᱛᱮᱦᱮᱧ ᱥᱟᱹᱨᱤ ᱜᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱠᱟᱨᱚᱱ ᱛᱨᱤᱯᱩᱨᱟ ᱫᱤᱥᱚᱢ ᱨᱮᱦᱚᱸ ᱟᱵᱚᱨᱮᱱ ᱥᱟᱱᱛᱟᱲ ᱢᱮᱱᱟᱜ ᱠᱚᱣᱟ᱾ ᱟᱨ ᱛᱮᱦᱮᱧ ᱠᱚ ᱨᱤᱥᱤᱵᱷ ᱠᱮᱫ ᱞᱤᱧᱟᱹ ᱱᱚᱣᱟ ᱟᱜᱚᱨᱛᱚᱞᱟ ᱮᱭᱟᱨᱯᱳᱨᱴ ᱡᱟᱯᱟᱜ ᱨᱮ᱾ ᱛᱮᱦᱮᱧ ᱠᱚ ᱥᱮᱴᱮᱨ ᱟᱠᱟᱱᱟ ᱟᱨ ᱟᱹᱰᱤ ᱨᱟᱹᱥᱠᱟᱹ ᱵᱩᱡᱷᱟᱹᱣ ᱮᱱᱟ᱾ ᱵᱟᱝ ᱵᱩᱡᱷᱟᱹᱜ ᱠᱟᱱᱟ ᱡᱮ ᱩᱱᱟᱹᱜ ᱥᱟᱺᱜᱤᱧ ᱫᱤᱥᱚᱢ ᱨᱮ ᱢᱮᱱᱟᱜ ᱞᱤᱧᱟᱹ, ᱠᱟᱨᱚᱱ ᱥᱟᱱᱛᱟᱲ ᱢᱟᱱᱮ ᱜᱮ ᱯᱮᱲᱟ, ᱥᱟᱱᱛᱟᱲ ᱢᱟᱱᱮ ᱜᱮ ᱟᱵᱚᱣᱟᱜ ᱡᱟᱦᱟᱸ ᱛᱟᱭᱚᱢ ᱥᱮᱫ ᱢᱮᱱᱟᱜᱼᱟ, ᱱᱚᱰᱮ ᱫᱚ ᱟᱹᱰᱤ ᱵᱮᱥ ᱵᱩᱡᱷᱟᱹᱜ ᱠᱟᱱᱟ᱾ ᱛᱚ ᱴᱷᱤᱠ ᱜᱮᱭᱟ, ᱪᱚᱞᱚ ᱵᱚᱱ ᱟᱵᱚ ᱦᱮᱸ, ᱦᱮᱸ᱾ ᱚᱲᱟᱜ ᱥᱮᱱ ᱪᱚᱞᱚ ᱵᱚᱱ᱾ ᱟᱨ ᱦᱚᱸᱜᱼᱚᱭ ᱜᱟᱹᱰᱤ ᱱᱚᱣᱟ ᱛᱮᱜᱮ ᱪᱟᱞᱟᱜ ᱠᱟᱱ᱾ ᱟᱪᱪᱷᱟ, ᱱᱚᱣᱟ